ᱟᱵᱚ ᱥᱟᱱᱛᱟᱲ ᱡᱟᱹᱛᱤᱭᱟᱜ ᱯᱮᱦᱪᱟᱱ ᱢᱮᱱᱟᱜ ᱛᱟᱵᱚᱱᱟ ᱛᱚ᱾ ᱛᱚ ᱡᱚᱠᱷᱚᱱ ᱜᱮ ᱟᱵᱚ ᱫᱷᱚᱨᱚᱢ ᱵᱚᱱ ᱯᱟᱞᱴᱟᱣ ᱫᱟ, ᱤᱥᱟᱹᱭ ᱥᱚᱢᱟᱡᱽ ᱨᱮᱵᱚᱱ ᱪᱟᱞᱟᱜ ᱠᱟᱱᱟ, ᱩᱱ ᱥᱚᱢᱚᱭ ᱠᱤ ᱥᱟᱱᱛᱟᱲ ᱡᱟᱹᱛᱤᱭᱟᱜ ᱯᱮᱦᱪᱟᱱ ᱛᱟᱦᱮᱱ? ᱛᱚ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱵᱷᱤᱰᱤᱭᱳ ᱥᱟᱯᱲᱟᱣ ᱠᱟᱛᱮᱧ ᱦᱮᱡ ᱟᱠᱟᱱᱟ, ᱟᱨ ᱱᱚᱣᱟ ᱫᱚ ᱠᱷᱟᱥ ᱠᱟᱨ ᱜᱮ ᱟᱵᱚ ᱥᱟᱱᱛᱟᱞ ᱠᱚ ᱞᱟᱹᱜᱤᱫ ᱠᱟᱱᱟ᱾ ᱛᱚ ᱱᱚᱣᱟ ᱠᱚᱨᱮ ᱡᱟᱦᱟᱸ ᱠᱚ ᱢᱮᱱᱟᱜ ᱠᱚᱣᱟ, ᱛᱚ ᱩᱱᱠᱩ ᱫᱚ ᱠᱟᱱᱟ ᱠᱚ ᱵᱤᱫᱤᱱ ᱥᱟᱨᱱᱟ ᱥᱟᱹᱨᱤ᱾ ᱟᱨ ᱱᱩᱠᱩ ᱠᱷᱚᱱ ᱵᱟᱫ ᱚᱠᱚᱭ ᱫᱚ ᱮᱴᱟᱜ ᱮᱴᱟᱜ ᱫᱷᱚᱨᱚᱢ ᱨᱮᱠᱚ ᱪᱟᱞᱟᱣ ᱟᱠᱟᱱ, ᱛᱚ ᱩᱱᱠᱩ ᱫᱚ ᱱᱚᱣᱟ ᱨᱮᱫᱚ ᱵᱟᱠᱚ ᱞᱮᱠᱷᱟᱜ ᱠᱟᱱᱟ᱾ ᱮᱱᱛᱮ ᱩᱱᱠᱩ ᱫᱚ ᱵᱚᱞᱮ ᱡᱚᱛᱚᱣᱟᱜ ᱠᱚ ᱵᱚᱫᱚᱞ ᱪᱩᱠᱟᱹᱣ ᱟᱠᱟᱫᱟ᱾ ᱛᱚ ᱚᱠᱚᱭ ᱠᱟᱱᱟ ᱠᱚ ᱦᱟᱸᱜ ᱡᱮ ᱥᱟᱱᱛᱟᱲ ᱡᱚᱛᱚ ᱠᱚ ᱡᱚᱜᱟᱣ ᱫᱚᱦᱚ ᱠᱟᱫᱟ? ᱟᱨ ᱚᱱᱟ ᱫᱚ ᱱᱚᱝᱠᱟ ᱞᱮᱠᱟᱛᱮ ᱮᱱᱮᱡ ᱥᱮᱨᱮᱧ, ᱯᱩᱡᱟᱹ ᱯᱚᱫᱽᱫᱷᱚᱛᱤ, ᱚᱱᱟ ᱥᱟᱶᱛᱮ ᱥᱚᱢᱵᱚᱱᱫᱷ ᱛᱟᱦᱮᱸ ᱠᱟᱛᱮ ᱟᱵᱚ ᱫᱚ, ᱛᱚ ᱚᱱᱮ ᱚᱱᱠᱟᱱ ᱠᱟᱛᱷᱟ ᱛᱮᱦᱮᱧ ᱟᱵᱚ ᱠᱚ ᱛᱟᱞᱟᱨᱮ ᱟᱸᱡᱚᱢᱚᱜ ᱠᱟᱱᱟ ᱥᱮ ᱵᱟᱰᱟᱭᱚᱜ ᱠᱟᱱᱟ᱾ ᱡᱟᱹᱥᱛᱤ ᱠᱟᱭᱛᱮ ᱚᱱᱟ ᱠᱚ ᱤᱫᱤ ᱠᱟᱛᱮ ᱫᱚ ᱦᱟᱸᱜ ᱛᱮᱦᱮᱧ ᱮᱴᱟᱜ ᱠᱚᱫᱚ ᱵᱟᱠᱚ ᱨᱚᱲ ᱟᱠᱟᱫᱟ, ᱟᱨ ᱠᱚ ᱨᱚᱲᱮᱫ ᱠᱟᱱ ᱨᱮᱦᱚᱸ ᱛᱮᱦᱮᱧ ᱱᱩᱭ ᱞᱮᱠᱟ ᱫᱚ ᱵᱟᱠᱚ ᱨᱚᱲ ᱟᱠᱟᱫᱟ᱾ ᱮᱱᱛᱮ ᱯᱩᱨᱟᱹ ᱦᱟᱢᱮᱥᱟ ᱥᱮ ᱠᱷᱩᱞᱟᱹᱥᱟᱭ ᱨᱚᱲ ᱫᱟᱲᱮᱭᱟᱜ ᱠᱟᱱᱟ᱾ ᱚᱠᱚᱭ ᱫᱚ ᱠᱟᱱᱟ ᱫᱤᱞᱤᱯ ᱥᱚᱨᱮᱱ᱾ ᱯᱩᱨᱟᱹ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞ ᱞᱮᱛᱟᱭ ᱠᱷᱟᱡ, ᱮᱱᱛᱮ ᱡᱟᱦᱟᱸ ᱛᱤᱱᱟᱹᱜ ᱠᱟᱛᱷᱟ ᱜᱟᱯᱟᱞᱢᱟᱨᱟᱣ ᱦᱩᱭ ᱠᱟᱱᱟ, ᱵᱚᱞᱮ ᱠᱷᱟᱹᱞᱤ ᱫᱷᱚᱨᱚᱢ ᱨᱤᱞᱮᱴᱮᱰ ᱵᱷᱤᱰᱤᱭᱳ ᱠᱟᱱ ᱛᱟᱭᱟ ᱢᱮᱱᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱛᱮᱦᱮᱧ ᱱᱩᱭ ᱴᱷᱮᱱ ᱟᱵᱚ ᱠᱩᱠᱞᱤ ᱦᱚᱸᱵᱚᱱ ᱫᱚᱦᱚ ᱟᱠᱟᱫᱟ, ᱚᱱᱟ ᱨᱮ ᱟᱱᱥᱟᱨ ᱫᱚ ᱵᱟᱹᱱᱩᱜᱼᱟ᱾ ᱚᱠᱟᱴᱟᱜ ᱠᱩᱠᱞᱤ ᱵᱚᱱ ᱫᱚᱦᱚ ᱞᱮᱫ, ᱚᱱᱟ ᱨᱮ ᱟᱱᱥᱟᱨ ᱵᱟᱭ ᱮᱢ ᱫᱟᱲᱮᱭᱟᱜ ᱠᱟᱱᱟ ᱟᱨ ᱵᱟᱭ ᱮᱢ ᱫᱟᱲᱮᱭᱟᱜ ᱜᱮᱭᱟ᱾ ᱟᱨ ᱴᱷᱤᱠ ᱚᱱᱮ ᱚᱱᱠᱟ ᱞᱮᱠᱟ ᱛᱮᱜᱮ ᱱᱩᱭ ᱪᱩᱱᱟᱨᱟᱢ ᱦᱚᱸ, ᱪᱩᱱᱟᱨᱟᱢ ᱵᱮᱥᱨᱟ, ᱵᱟᱰᱟᱭ ᱜᱮᱭᱟᱵᱚᱱ᱾ ᱛᱚ ᱱᱩᱭ ᱪᱩᱱᱟᱨᱟᱢ ᱦᱚᱸ ᱜᱳᱰᱰᱟ ᱡᱮᱞᱟ ᱨᱮᱱ ᱠᱟᱱ ᱜᱮᱭᱟᱭ, ᱴᱷᱤᱠ ᱜᱮᱭᱟ᱾ ᱟᱨ ᱱᱩᱭ ᱡᱮ ᱰᱟᱭᱨᱮᱠᱴ ᱦᱟᱹᱱᱤ ᱯᱷᱳᱱ ᱠᱟᱣᱫᱮᱭᱟ, ᱟᱨ ᱟᱵᱚ ᱵᱚᱱ ᱵᱟᱲᱟᱭ ᱜᱮᱭᱟ ᱵᱚᱞᱮ ᱱᱩᱭ ᱫᱚ ᱰᱟᱭᱨᱮᱠᱴ ᱠᱟᱱᱮᱠᱥᱚᱱ ᱚᱠᱚᱭ ᱥᱟᱶᱛᱮ, ᱦᱟᱹᱱᱤ ᱫᱤᱞᱤᱯ ᱥᱟᱶᱛᱮ ᱠᱟᱱᱮᱠᱥᱚᱱ ᱛᱟᱦᱮᱱ ᱠᱟᱱ ᱛᱟᱭᱟ, ᱵᱚᱞᱮ ᱟᱭᱟᱜ ᱢᱮᱱ ᱞᱮᱠᱟ ᱛᱮᱫᱚ ᱵᱚᱞᱮ ᱥᱟᱱᱛᱷᱟᱞ ᱠᱟᱱᱟᱭ, ᱢᱮᱱᱠᱷᱟᱱ ᱱᱚᱰᱮ ᱥᱟᱱᱛᱷᱟᱞ ᱠᱷᱚᱱ ᱦᱚᱸ ᱩᱱᱤ ᱫᱚᱭ ᱵᱷᱮᱜᱟᱨᱚᱜ ᱠᱟᱱᱟ᱾ ᱟᱨ ᱚᱱᱟ ᱫᱚ ᱪᱮᱫ ᱞᱮᱠᱟᱛᱮ? ᱵᱚᱞᱮ ᱱᱚᱰᱮ ᱪᱮᱫ ᱨᱚᱲ ᱦᱚᱪᱚᱭ ᱠᱟᱱᱟ? ᱵᱚᱞᱮ ᱟᱹᱵᱤᱱ, ᱟᱹᱞᱤᱧ᱾ ᱛᱚ ᱱᱚᱣᱟ ᱠᱟᱛᱷᱟ ᱫᱚ ᱥᱟᱱᱛᱷᱟᱞᱟᱜ ᱫᱚ ᱵᱟᱝ ᱠᱟᱱᱟ, ᱱᱚᱣᱟ ᱫᱚ ᱵᱩᱜᱲᱤ ᱦᱚᱲᱟᱜ ᱠᱟᱱᱟ, ᱵᱤᱜᱽᱲᱮ ᱦᱩᱣᱟ ᱞᱳᱠ, ᱩᱱᱠᱩ ᱠᱚᱣᱟᱜ ᱠᱟᱱᱟ᱾ ᱢᱮᱱᱠᱷᱟᱱ ᱛᱮᱦᱮᱧ ᱡᱮ, ᱛᱮᱦᱮᱧ ᱚᱠᱚᱭ ᱥᱟᱱᱛᱷᱟᱞ ᱠᱟᱱᱟᱭ, ᱩᱱᱤ ᱦᱚᱲ ᱦᱚᱸᱭ ᱵᱮᱲᱵᱟᱜᱚᱜ ᱠᱟᱱᱟ᱾ ᱟᱫᱚ ᱱᱚᱣᱟ ᱵᱮᱲᱵᱟᱜ ᱫᱚ ᱪᱮᱫ? ᱟᱵᱚᱨᱮᱱ ᱦᱟᱯᱲᱟᱢ ᱠᱚ, ᱟᱹᱜᱤᱞ ᱦᱟᱯᱲᱟᱢ ᱠᱚ ᱪᱮᱫ ᱱᱚᱝᱠᱟ ᱜᱮᱠᱚ ᱞᱟᱹᱭ ᱦᱚᱴᱚ ᱟᱠᱟᱫ ᱵᱚᱱᱟ? ᱪᱮᱫ ᱟᱵᱚᱣᱟᱜ ᱨᱚᱲ ᱫᱚ ᱵᱚᱞᱮ ᱟᱹᱵᱤᱱ ᱟᱹᱞᱤᱧ ᱡᱮ ᱡᱚᱛᱚ ᱦᱚᱲ ᱛᱟᱞᱟ ᱨᱮᱜᱮ ᱵᱚᱞᱮ ᱟᱹᱵᱤᱱ ᱟᱨ ᱟᱹᱞᱤᱧ ᱛᱟᱦᱮᱱ ᱠᱟᱱᱟ, ᱛᱚᱵᱮ ᱠᱷᱟᱱ ᱟᱵᱚ ᱟᱹᱵᱤᱱ ᱟᱨ ᱟᱹᱞᱤᱧ ᱨᱮᱭᱟᱜ ᱵᱟᱵᱚᱫ ᱨᱮ ᱡᱩᱫᱤ ᱨᱚᱲᱚᱜᱚᱜᱼᱟ, ᱛᱚᱵᱮ ᱠᱷᱟᱱ ᱱᱚᱣᱟ ᱥᱟᱹᱜᱟᱹᱭ ᱢᱟ ᱡᱚᱛᱚ ᱦᱚᱲ ᱨᱮ ᱦᱩᱭᱩᱜ ᱡᱟᱹᱨᱩᱲ ᱠᱟᱱᱟ᱾ ᱦᱮᱸ, ᱱᱚᱣᱟ ᱫᱚ ᱪᱮᱫ? ᱵᱟᱦᱧᱟᱨ ᱛᱮ, ᱟᱡᱷᱱᱟᱨ ᱛᱮ, ᱦᱚᱧᱦᱟᱨ ᱥᱮ ᱦᱟᱱᱦᱟᱨ ᱛᱮ, ᱥᱟᱶᱛᱮ ᱱᱚᱣᱟ ᱠᱚᱫᱚ ᱪᱮᱫᱟᱜ ᱱᱚᱝᱠᱟᱱᱟᱜ ᱥᱟᱹᱜᱟᱹᱭ ᱫᱚ ᱢᱮᱱᱟᱜᱼᱟ? ᱟᱨ ᱵᱟᱝᱠᱷᱟᱡ ᱫᱚ ᱟᱵᱚ ᱡᱚᱛᱚ ᱚᱱᱮ ᱚᱱᱠᱟ ᱜᱮ ᱵᱚᱞᱮ ᱥᱟᱹᱜᱟᱹᱭ ᱵᱚᱱ ᱜᱟᱡᱽ ᱵᱟᱡᱟᱣ ᱞᱮᱠᱷᱟᱡ ᱜᱮ ᱢᱚᱡᱽ ᱦᱩᱭ ᱠᱚᱜᱼᱟ, ᱦᱟᱱᱟ ᱛᱩᱞᱟᱹ ᱵᱚᱱ ᱡᱩᱨᱤ ᱞᱮᱠᱷᱟᱡ ᱜᱮ ᱢᱚᱡᱽ ᱦᱩᱭ ᱠᱚᱜᱼᱟ᱾ ᱴᱷᱤᱠ ᱜᱮᱭᱟ, ᱱᱚᱣᱟ ᱵᱷᱤᱰᱤᱭᱳ ᱚᱱᱟᱛᱤᱧ ᱟᱹᱜᱩ ᱠᱟᱫᱟ ᱡᱟᱛᱮ ᱱᱚᱣᱟ ᱵᱷᱤᱰᱤᱭᱳ ᱧᱮᱞ ᱠᱟᱛᱮ ᱦᱟᱸᱜ ᱢᱤᱫ ᱮᱴᱟᱜᱤᱡ ᱦᱚᱲ ᱪᱮᱫ ᱞᱮᱠᱟᱛᱮ ᱵᱩᱜᱽᱲᱤ ᱵᱮᱱᱟᱜ ᱠᱟᱱᱟ ᱚᱱᱟ ᱵᱚᱱ ᱵᱩᱡᱷᱟᱹᱣ ᱫᱟᱲᱮᱭᱟᱜᱼᱟ᱾ ᱟᱨ ᱱᱩᱭ ᱥᱳᱱᱟᱨᱟᱢ ᱵᱮᱥᱨᱟ ᱛᱮᱦᱮᱧ ᱮᱴᱟᱜ ᱦᱚᱲ ᱥᱟᱶᱛᱮ ᱠᱟᱱᱮᱠᱴ ᱠᱟᱛᱮ ᱥᱮ ᱩᱱᱠᱩ ᱦᱚᱲ ᱥᱟᱶᱛᱮ ᱢᱤᱞ ᱠᱟᱛᱮ, ᱢᱟᱱᱮ ᱥᱟᱴᱜᱷᱟᱴ ᱠᱟᱛᱮ ᱛᱮᱦᱮᱧ ᱧᱮᱞ ᱢᱮ, ᱛᱮᱦᱮᱧ ᱩᱱᱤ ᱠᱩᱞᱤᱭᱮᱫᱮ ᱠᱟᱱᱟ, ᱟᱡ ᱫᱚ ᱤᱥᱟᱹᱭ ᱵᱮᱱᱟᱣ ᱠᱟᱱᱟ ᱟᱨ ᱮᱴᱟᱜᱤᱡ ᱫᱚ ᱤᱥᱟᱹᱭ ᱫᱚ ᱵᱟᱝ, ᱮᱱᱛᱮ ᱩᱱᱤ ᱫᱚᱭ ᱦᱤᱱᱫᱩ ᱠᱟᱱᱟ, ᱚᱠᱚᱭ ᱫᱚ ᱟᱵᱚ ᱵᱚᱱ ᱵᱟᱲᱟᱭ ᱜᱮᱭᱟ ᱫᱤᱞᱤᱯ ᱥᱚᱨᱮᱱ᱾ ᱟᱨ ᱱᱩᱭ ᱪᱩᱱᱟᱨᱟᱢ ᱵᱮᱥᱨᱟ, ᱱᱩᱭ ᱢᱟ ᱦᱤᱱᱫᱩ ᱢᱟ ᱵᱟᱝ, ᱵᱤᱪᱠᱚᱢ ᱵᱤᱫᱤᱱ ᱫᱷᱚᱨᱚᱢ ᱨᱮᱭᱟᱜ ᱜᱮ ᱡᱟᱹᱥᱛᱤ ᱨᱚᱲᱟ᱾ ᱟᱫᱚ ᱱᱩᱭ ᱵᱤᱫᱤᱱ ᱫᱷᱚᱨᱚᱢ ᱟᱨ ᱱᱩᱭ ᱦᱤᱱᱫᱩ ᱫᱷᱚᱨᱚᱢ ᱨᱮᱭᱟᱜ ᱵᱟᱵᱚᱛ ᱨᱮ ᱚᱠᱟᱴᱟᱜ ᱠᱟᱛᱷᱟ ᱜᱟᱯᱟᱞ ᱢᱟᱨᱟᱜ ᱠᱟᱱ, ᱪᱩᱱᱟᱨᱟᱢ ᱫᱚᱭ ᱢᱮᱱ ᱦᱚᱪᱚᱭ ᱠᱟᱱᱟ ᱤᱥᱟᱹᱭ ᱫᱷᱚᱨᱚᱢ ᱨᱮᱭᱟᱜ, ᱵᱚᱞᱮ ᱤᱥᱟᱹᱭ ᱫᱷᱚᱨᱚᱢ ᱨᱮᱭᱟᱜ ᱮ ᱨᱚᱲᱮᱫ ᱠᱟᱱᱟ, ᱟᱨ ᱱᱩᱭ ᱫᱚ ᱡᱟᱦᱮᱨ ᱵᱚᱸᱜᱟ ᱥᱟᱱᱛᱟᱲ ᱨᱮᱭᱟᱜ ᱮ ᱨᱚᱲᱮᱫ ᱠᱟᱱᱟ᱾ ᱟᱪᱪᱷᱟ, ᱱᱚᱣᱟ ᱵᱷᱤᱰᱤᱭᱳ ᱠᱟᱹᱴᱤᱡ ᱠᱟᱹᱴᱤᱡ ᱛᱮ ᱨᱤᱯᱞᱟᱭ ᱵᱚᱱ ᱟᱹᱜᱩ ᱠᱮᱫᱟ, ᱩᱱᱤ ᱵᱚᱱ ᱮᱢ ᱤᱫᱤᱭᱟ ᱥᱮ ᱩᱱᱠᱤᱱ ᱵᱚᱱ ᱮᱢ ᱤᱫᱤᱭᱟᱠᱤᱱᱟ᱾ ᱦᱮᱞᱳ᱾ ᱦᱮᱸ, ᱞᱟᱹᱭ ᱵᱤᱱ᱾ ᱚᱠᱚᱭ ᱵᱤᱱ ᱞᱟᱹᱭᱫᱟ? ᱞᱟᱹᱭ ᱵᱤᱱ᱾ ᱦᱮᱸ, ᱡᱚᱦᱟᱨ ᱜᱮ᱾ ᱦᱮᱸ, ᱡᱚᱦᱟᱨ᱾ ᱟᱵᱮᱱ ᱜᱮ ᱱᱟᱦᱟᱜ ᱫᱤᱞᱤᱯ ᱥᱚᱨᱮᱱ ᱫᱚ? ᱦᱮᱸ, ᱦᱮᱸ, ᱫᱤᱞᱤᱯ ᱥᱚᱨᱮᱱ᱾ ᱟᱨ ᱞᱟᱹᱭ ᱵᱮᱱ ᱡᱤᱣᱤ ᱡᱟᱹᱛᱤ ᱠᱚ᱾ ᱦᱮᱸ, ᱴᱷᱤᱠ ᱜᱮᱭᱟ᱾ ᱛᱚ ᱟᱸᱡᱚᱢ ᱠᱮᱫᱟ ᱵᱚᱱ, ᱛᱚ ᱱᱚᱝᱠᱟ ᱫᱚ ᱵᱚᱞᱮ ᱥᱟᱱᱛᱟᱞ ᱫᱚ ᱵᱟᱠᱚ ᱜᱟᱞᱢᱟᱨᱟᱜᱼᱟ, ᱵᱚᱞᱮ ᱟᱵᱤᱱ ᱜᱮ ᱦᱟᱸᱜ ᱫᱤᱞᱤᱯ ᱥᱚᱨᱮᱱ ᱫᱚ᱾ ᱟᱨ ᱱᱚᱰᱮ ᱟᱵᱚ ᱦᱟᱸᱜ ᱡᱚᱵᱟᱵ ᱵᱚᱱ ᱟᱸᱡᱚᱢᱟ, ᱥᱮ ᱩᱱᱤ ᱪᱮᱫ ᱞᱮᱠᱟᱭ ᱡᱚᱵᱟᱵ ᱨᱩᱣᱟᱹᱲᱮᱫ ᱠᱟᱱᱟ, ᱚᱠᱚᱭ ᱫᱚ ᱫᱤᱞᱤᱯ ᱥᱚᱨᱮᱱ᱾ ᱛᱚ ᱧᱮᱞ ᱠᱮᱫᱟ ᱵᱚᱱ ᱡᱮ ᱥᱟᱱᱛᱟᱞ ᱯᱟᱨᱜᱟᱱᱟ ᱨᱮᱱ ᱦᱚᱲ ᱠᱚᱫᱚ ᱩᱱᱠᱩ ᱫᱚ ᱠᱷᱟᱹᱴᱤ ᱥᱟᱱᱛᱟᱞ ᱠᱟᱱᱟ ᱠᱚ ᱢᱮᱱᱛᱮ ᱟᱵᱚ ᱵᱚᱱ ᱵᱟᱲᱟᱭ ᱜᱮᱭᱟ᱾ ᱢᱮᱱᱠᱷᱟᱱ ᱱᱩᱭ ᱡᱮ ᱵᱮᱲᱣᱟᱣ ᱠᱚᱜ ᱠᱟᱱ, ᱚᱠᱚᱭ ᱫᱚ ᱪᱩᱱᱟᱨᱟᱢ ᱵᱮᱥᱨᱟ, ᱱᱩᱭ ᱠᱷᱩᱫ ᱜᱮ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱤᱧ ᱱᱩᱭ ᱪᱮᱫ ᱠᱟᱛᱷᱟᱧ ᱢᱮᱛᱟᱭ ᱠᱟᱱᱟ ᱢᱮᱱᱛᱮ᱾ ᱟᱨ ᱛᱤᱦᱤᱧ ᱩᱱᱠᱩ ᱦᱚᱲ ᱜᱮ ᱛᱤᱦᱤᱧ ᱫᱚ ᱢᱤᱢᱤᱫ ᱜᱚᱴᱮᱡ ᱱᱚᱣᱟ ᱪᱤᱠᱤ ᱦᱚᱸᱠᱚ ᱵᱤᱨᱩᱫᱷ ᱞᱮᱫᱟ᱾ ᱟᱫᱚ ᱪᱤᱠᱤ ᱵᱤᱨᱩᱫᱷ ᱦᱚᱲ ᱦᱚᱸ ᱱᱤᱛ ᱫᱚ ᱚᱱᱟ ᱪᱤᱠᱤ ᱠᱚ ᱥᱟᱯᱚᱨᱴᱟᱜ ᱠᱟᱱᱟ᱾ ᱟᱨ ᱚᱱᱟ ᱫᱚ ᱪᱮᱫ ᱞᱮᱠᱟᱛᱮ? ᱱᱤᱛ ᱡᱮ ᱨᱚᱲ ᱠᱮᱫᱟ, ᱟᱹᱵᱤᱱ ᱜᱮ ᱦᱟᱸᱜ ᱫᱤᱞᱤᱯ ᱥᱚᱨᱮᱱ ᱫᱚ᱾ ᱛᱚ ᱟᱡ ᱦᱚᱸ ᱚᱸᱰᱮ ᱞᱮᱠᱷᱟ ᱥᱮᱞᱮᱫ ᱮᱱᱟ᱾ ᱡᱮ ᱟᱡ ᱦᱚᱸᱭ ᱵᱩᱜᱲᱤᱭᱮᱱᱟ᱾ ᱟᱡ ᱚᱠᱟᱴᱟᱜ ᱵᱩᱜᱲᱤᱭᱟᱜ ᱮ ᱵᱤᱨᱩᱫᱷᱮᱫ ᱠᱟᱱ ᱛᱟᱦᱮᱸ ᱠᱟᱱᱟ ᱞᱟᱦᱟ, ᱩᱱ ᱚᱠᱛᱮ ᱨᱮ, ᱪᱟᱞᱟᱣ ᱫᱤᱱ ᱠᱚᱨᱮ ᱥᱮ ᱪᱟᱞᱟᱣ ᱵᱚᱪᱷᱚᱨ ᱠᱚᱨᱮ, ᱛᱚ ᱩᱱ ᱥᱚᱢᱚᱭ ᱫᱚ ᱚᱱᱟ ᱠᱚ ᱵᱤᱨᱩᱫᱷᱟᱜ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ, ᱱᱤᱛᱚᱜ ᱵᱟᱹᱭ ᱵᱟᱹᱭ ᱛᱮ ᱡᱮ ᱥᱟᱱᱛᱟᱲ ᱯᱟᱨᱜᱟᱱᱟ ᱨᱮᱱ ᱦᱚᱲ ᱠᱚᱦᱚᱸ, ᱚᱠᱚᱭ ᱫᱚ ᱜᱳᱰᱰᱟ ᱡᱮᱞᱟ ᱠᱚᱨᱮᱱ ᱠᱟᱱ ᱠᱚ, ᱩᱱᱠᱩ ᱠᱚᱦᱚᱸ ᱱᱤᱛᱚᱜ ᱫᱚ ᱪᱮᱫ ᱠᱚ ᱪᱮᱠᱟᱭᱮᱫ ᱠᱟᱱᱟ, ᱡᱮ ᱦᱟᱹᱱᱤ ᱛᱩᱞᱩᱡ ᱠᱚ ᱢᱤᱞᱟᱹ ᱵᱷᱟᱜᱟᱫᱚᱜ ᱠᱟᱱᱟ ᱥᱮ ᱠᱚ ᱥᱟᱴ ᱜᱷᱟᱴᱚᱜ ᱠᱟᱱᱟ᱾ ᱛᱚᱵᱮ ᱠᱷᱟᱱ ᱱᱚᱰᱮ ᱵᱟᱹᱭ ᱵᱟᱹᱭ ᱛᱮ ᱟᱵᱚ ᱥᱟᱱᱛᱟᱞᱟᱜ ᱥᱛᱷᱤᱛᱤ ᱥᱮ ᱟᱵᱚ ᱥᱟᱱᱛᱟᱞᱟᱜ ᱱᱤᱛᱚᱜ ᱢᱤᱢᱤᱫ ᱜᱚᱴᱮᱡ ᱤᱭᱟᱹ ᱯᱮᱦᱪᱟᱱ ᱥᱮ ᱨᱚᱲ ᱞᱟᱸᱫᱟ ᱠᱷᱚᱱ ᱮᱦᱚᱵ ᱠᱟᱛᱮ ᱡᱚᱛᱚᱣᱟᱜ ᱚᱱᱟ ᱵᱟᱹᱭ ᱵᱟᱹᱭ ᱛᱮ ᱵᱚᱫᱚᱞᱚᱜ ᱠᱟᱱᱟ᱾ ᱴᱷᱤᱠ ᱜᱮᱭᱟ, ᱡᱚᱛᱚᱣᱟᱜ ᱛᱮ ᱵᱚᱫᱚᱞᱚᱜ ᱠᱟᱱᱟ᱾ ᱟᱵᱚ ᱵᱚᱱ ᱢᱮᱱ ᱞᱮᱠᱷᱟᱡ ᱨᱚᱲ ᱞᱟᱸᱫᱟ, ᱚᱱᱟ ᱦᱚᱸ ᱵᱚᱫᱚᱞ ᱮᱱᱟ᱾ ᱞᱟᱹᱭ ᱞᱮᱠᱪᱟᱨ, ᱚᱱᱟ ᱦᱚᱸ ᱵᱚᱫᱚᱞ ᱮᱱᱟ᱾ ᱰᱚᱵᱚᱜ ᱡᱚᱦᱟᱨ, ᱚᱱᱟ ᱦᱚᱸ ᱡᱩᱫᱟᱹᱭᱮᱱᱟ᱾ ᱤᱱᱟᱹ ᱠᱟᱛᱮ ᱟᱹᱨᱤᱪᱟᱹᱞᱤ, ᱚᱱᱟ ᱦᱚᱸ ᱵᱚᱫᱚᱞ ᱮᱱᱟ᱾ ᱤᱱᱟᱹ ᱠᱟᱛᱮ ᱯᱩᱡᱟᱹ ᱯᱚᱫᱽᱫᱷᱚᱛᱤ, ᱢᱟᱱᱮ ᱵᱚᱸᱜᱟ ᱵᱩᱨᱩ ᱵᱟᱠᱷᱮᱬ, ᱚᱱᱟ ᱦᱚᱸ ᱵᱚᱫᱚᱞ ᱮᱱᱟ᱾ ᱤᱱᱟᱹ ᱠᱟᱛᱮ ᱮᱱᱮᱡ ᱥᱮᱨᱮᱧ, ᱚᱱᱟ ᱦᱚᱸ ᱨᱟᱹᱲ ᱠᱚ ᱟᱨ ᱥᱮᱨᱮᱧ ᱠᱚ ᱥᱮ ᱮᱱᱮᱡ ᱠᱚᱦᱚᱸ ᱵᱚᱫᱚᱞ ᱮᱱᱟ᱾ ᱤᱱᱟᱹ ᱠᱟᱛᱮ ᱢᱤᱭᱩᱡᱤᱠ, ᱚᱠᱟᱴᱟᱜ ᱫᱚ ᱨᱩᱨᱩ ᱟᱵᱚᱣᱟᱜ, ᱚᱱᱟ ᱠᱚᱦᱚᱸ ᱵᱚᱫᱚᱞ ᱮᱱᱟ᱾ ᱤᱱᱟᱹ ᱠᱟᱛᱮ ᱪᱮᱫ ᱠᱚ ᱢᱮᱱᱟᱜᱼᱟ? ᱟᱵᱚᱣᱟᱜ ᱠᱟᱞᱪᱟᱨ, ᱟᱵᱚᱣᱟᱜ ᱰᱨᱮᱥ, ᱦᱚᱨᱚᱜ ᱵᱟᱸᱫᱮᱱᱟᱜ ᱥᱮ ᱞᱩᱝᱜᱤ ᱯᱟᱹᱧᱪᱤ, ᱚᱱᱟ ᱦᱚᱸ ᱵᱚᱫᱚᱞ ᱜᱮᱭᱟ᱾ ᱛᱚᱵᱮ ᱠᱷᱟᱱ ᱟᱵᱚ ᱫᱚ ᱡᱟᱦᱟᱸ ᱛᱤᱱᱟᱹᱜ ᱚᱸᱰᱮ ᱛᱟᱦᱮᱸ ᱠᱟᱱᱟ ᱵᱚᱱ, ᱢᱮᱱᱠᱷᱟᱱ ᱱᱤᱛ ᱚᱠᱟ ᱫᱚ ᱮᱴᱟᱜ ᱮᱴᱟᱜ ᱡᱟᱭᱜᱟ ᱠᱚᱨᱮ ᱵᱚᱱ ᱪᱟᱞᱟᱣ ᱵᱟᱲᱟᱣ ᱠᱟᱱᱟ᱾ ᱢᱮᱱᱠᱷᱟᱱ ᱟᱵᱚ ᱢᱟᱲᱟᱝ ᱨᱮᱫᱚ ᱥᱟᱱᱛᱟᱲ ᱯᱟᱨᱜᱟᱱᱟ ᱨᱮᱜᱮ ᱵᱚᱱ ᱛᱟᱦᱮᱸ ᱠᱟᱱᱟ᱾ ᱚᱱᱟᱛᱮ ᱟᱥᱟᱢ ᱨᱮᱱ ᱦᱚᱲ ᱠᱚᱫᱚ ᱯᱩᱨᱟᱹ ᱯᱩᱥᱴᱟᱹᱣ ᱥᱟᱱᱛᱟᱲ ᱛᱮᱠᱚ ᱜᱟᱞᱢᱟᱨᱟᱜᱼᱟ᱾ ᱨᱚᱲ, ᱮᱱᱮᱡ, ᱥᱮᱨᱮᱧ ᱡᱚᱛᱚᱣᱟᱜ ᱜᱮ ᱢᱤᱞᱟᱹᱣ ᱜᱮᱭᱟ᱾ ᱢᱮᱱᱠᱷᱟᱱ ᱚᱸᱰᱮ ᱠᱷᱚᱡ ᱮᱴᱟᱜ ᱮᱴᱟᱜ ᱠᱚ, ᱡᱟᱦᱟᱸ ᱫᱚ ᱥᱟᱱᱛᱟᱲ ᱯᱟᱨᱜᱟᱱᱟ ᱠᱷᱚᱡ ᱮᱴᱟᱜ ᱮᱴᱟᱜ ᱨᱮᱱ ᱠᱚᱫᱚ, ᱚᱠᱚᱭ ᱫᱚ ᱵᱩᱜᱲᱤ ᱠᱚ ᱢᱮᱛᱟ ᱠᱚ ᱠᱟᱱ, ᱵᱤᱜᱽᱲᱮ ᱦᱩᱭᱮ ᱞᱳᱜ, ᱩᱱᱠᱩ ᱠᱚᱣᱟᱜ ᱫᱚ ᱵᱟᱝ ᱡᱩᱨᱤᱭᱟ᱾ ᱢᱮᱱᱠᱷᱟᱱ ᱟᱵᱚ ᱵᱟᱹᱭ ᱵᱟᱹᱭ ᱛᱮ ᱩᱱᱠᱩᱣᱟᱜ ᱵᱚᱱ ᱠᱚᱯᱤᱭᱮᱫᱟ ᱟᱨ ᱩᱱᱠᱩᱣᱟᱜ ᱜᱮᱵᱚᱱ ᱟᱹᱜᱩᱭᱮᱫ ᱠᱟᱱᱟ, ᱥᱮ ᱩᱱᱠᱩ ᱛᱩᱞᱩᱡ ᱜᱮᱵᱚᱱ ᱥᱟᱴ ᱜᱷᱟᱴᱚᱜ ᱠᱟᱱᱟ᱾ ᱟᱨ ᱚᱱᱮ ᱚᱱᱠᱟ ᱞᱮᱠᱟᱛᱮ ᱟᱵᱚᱣᱟᱜ ᱨᱚᱲ ᱞᱟᱸᱫᱟ, ᱟᱵᱚᱨᱮᱱ ᱟᱹᱜᱤᱞ ᱦᱟᱯᱲᱟᱢ ᱠᱚ ᱟᱹᱭᱩᱨ ᱦᱚᱴᱚ ᱟᱠᱟᱫ ᱵᱚᱱ, ᱞᱟᱹᱭ ᱦᱚᱴᱚ ᱟᱠᱟᱫ ᱵᱚᱱ, ᱥᱮ ᱥᱤᱫᱩ ᱠᱟᱹᱱᱦᱩ, ᱛᱤᱞᱠᱟᱹ ᱢᱟᱹᱡᱷᱤ, ᱯᱷᱩᱞᱳ ᱡᱷᱟᱱᱳ, ᱥᱮ ᱱᱩᱠᱩ ᱛᱤᱱᱟᱹᱜ ᱢᱮᱱᱟᱜ ᱠᱚ ᱯᱷᱨᱤᱰᱚᱢ ᱯᱷᱟᱭᱴᱟᱨ, ᱛᱚ ᱱᱩᱠᱩ ᱫᱚ ᱟᱵᱚ ᱥᱟᱱᱛᱟᱲ ᱨᱮᱱ ᱛᱤᱱᱟᱹᱜ ᱠᱚ ᱛᱟᱦᱮᱸ ᱠᱟᱱᱟ, ᱛᱚ ᱱᱩᱠᱩ ᱫᱚ ᱵᱩᱜᱲᱤ ᱫᱚ ᱵᱟᱠᱚ ᱪᱮᱫ ᱟᱫ ᱵᱚᱱ ᱛᱟᱦᱮᱸ ᱠᱟᱱᱟ, ᱥᱮ ᱟᱵᱚᱨᱮᱱ ᱟᱹᱜᱤᱞ ᱦᱟᱯᱲᱟᱢ ᱠᱚ, ᱟᱵᱚᱨᱮᱱ ᱦᱟᱯᱲᱟᱢ ᱠᱚ ᱚᱱᱠᱟ ᱫᱚ ᱵᱟᱠᱚ ᱞᱟᱹᱭ ᱟᱠᱟᱫ ᱵᱚᱱᱟ᱾ ᱢᱮᱱᱠᱷᱟᱱ ᱱᱚᱰᱮ ᱜᱮ ᱵᱟᱰᱟᱭᱚᱜ ᱠᱟᱱᱟ ᱡᱮ ᱟᱵᱚ ᱫᱚ ᱵᱩᱜᱲᱤᱜ ᱠᱟᱱᱟ ᱵᱚᱱ ᱢᱮᱱᱛᱮ ᱵᱟᱹᱭ ᱵᱟᱹᱭ ᱛᱮ᱾ ᱤᱥᱟᱹᱭ ᱦᱚᱲ ᱱᱩᱠᱩ ᱫᱚ ᱡᱟᱹᱛᱤ ᱤᱫᱤ ᱠᱟᱛᱮ ᱫᱚ ᱵᱟᱠᱚ ᱵᱚᱫᱚᱞᱚᱜ ᱠᱟᱱᱟ, ᱱᱩᱠᱩ ᱫᱚ ᱦᱟᱸᱜ ᱫᱷᱚᱨᱢ ᱤᱫᱤ ᱛᱮᱠᱚ ᱵᱚᱫᱚᱞᱚᱜ ᱠᱟᱱᱟ᱾ ᱛᱚ ᱱᱚᱣᱟ ᱨᱮ ᱟᱵᱮᱱᱟᱜ ᱪᱮᱫ ᱢᱮᱱ ᱠᱟᱱᱟ? ᱟᱵᱚ ᱡᱟᱹᱛᱤ, ᱟᱵᱚ ᱥᱟᱱᱛᱟᱲ ᱡᱟᱹᱛᱤ ᱪᱮᱫᱟᱜ ᱠᱚ ᱢᱮᱛᱟ ᱵᱚᱱᱟ? ᱦᱮᱸ᱾ ᱟᱹᱵᱤᱱ ᱞᱟᱹᱭ ᱵᱤᱱ, ᱥᱟᱱᱛᱟᱲ ᱡᱟᱹᱛᱤ ᱪᱮᱫᱟᱜ ᱠᱚ ᱢᱮᱛᱟ ᱵᱚᱱᱟ? ᱟᱵᱚ ᱥᱟᱱᱛᱟᱲ ᱡᱟᱹᱛᱤᱭᱟᱜ ᱯᱮᱦᱪᱟᱱ ᱪᱮᱫ ᱠᱟᱱᱟ? ᱟᱵᱚ ᱥᱟᱱᱛᱟᱲ ᱡᱟᱹᱛᱤᱭᱟᱜ ᱯᱮᱦᱪᱟᱱ ᱫᱚ ᱟᱵᱚᱣᱟᱜ ᱞᱟᱹᱭ ᱞᱟᱠᱪᱟᱨ ᱢᱮᱱᱟᱜ ᱛᱟᱵᱚᱱᱟ, ᱟᱵᱚᱣᱟᱜ ᱟᱹᱨᱤᱪᱟᱹᱞᱤ ᱢᱮᱱᱟᱜ ᱛᱟᱵᱚᱱᱟ, ᱫᱩᱥᱛᱩᱨ ᱢᱮᱱᱟᱜ ᱛᱟᱵᱚᱱᱟ, ᱯᱷᱤᱨ ᱟᱵᱚᱣᱟᱜ ᱡᱚᱛᱚ ᱠᱷᱚᱱ ᱵᱷᱮᱜᱟᱨ ᱜᱮᱭᱟ, ᱟᱵᱚᱣᱟᱜ ᱡᱚᱞ ᱡᱚᱝᱜᱚᱞ ᱡᱚᱢᱤᱱ ᱯᱨᱚᱛᱤ ᱨᱮ ᱟᱥᱛᱷᱟ ᱢᱮᱱᱟᱜ ᱛᱟᱵᱚᱱᱟ᱾ ᱚᱱᱟ ᱤᱭᱟᱹᱛᱮ ᱡᱟᱦᱟᱸ ᱛᱟᱠ ᱟᱹᱞᱤᱧᱟᱜ ᱵᱟᱰᱟᱭ ᱨᱮ᱾ ᱛᱚ ᱡᱚᱠᱷᱚᱱ ᱜᱮ ᱠᱷᱨᱤᱥᱴᱟᱱ ᱫᱷᱚᱨᱚᱢ ᱨᱮᱠᱚ ᱪᱟᱞᱟᱜ ᱠᱟᱱᱟ, ᱟᱪᱪᱷᱟ, ᱩᱱ ᱥᱚᱢᱚᱭ ᱡᱟᱹᱛᱤ ᱨᱮᱱᱟᱜ ᱯᱚᱨᱤᱪᱤᱛᱤ ᱵᱳᱭᱥᱤᱥᱴᱚ ᱱᱚᱣᱟ ᱠᱚ ᱠᱤ ᱵᱚᱡᱟᱭ ᱛᱟᱦᱮᱱ ᱠᱟᱱᱟ? ᱪᱮᱫ ᱪᱚ ᱱᱟᱦᱟᱜ ᱦᱟᱯᱳᱭ ᱥᱮ ᱱᱟᱥᱮᱭᱟᱜ ᱫᱚ᱾ ᱦᱮᱸ, ᱪᱮᱫ ᱞᱮᱠᱟ ᱵᱮᱱ ᱢᱮᱱᱮᱫ ᱠᱟᱱ ᱛᱟᱦᱮᱸᱫ? ᱟᱵᱚ ᱥᱟᱱᱛᱟᱲ ᱡᱟᱹᱛᱤᱭᱟᱜ ᱯᱮᱦᱪᱟᱱ ᱢᱮᱱᱟᱜ ᱛᱟᱵᱚᱱᱟ ᱛᱚ, ᱛᱚ ᱡᱚᱠᱷᱚᱱ ᱜᱮ ᱟᱵᱚ ᱫᱷᱚᱨᱚᱢ ᱵᱚᱱ ᱯᱟᱞᱴᱟᱣ ᱫᱟ, ᱤᱥᱟᱹᱭ ᱥᱚᱢᱟᱡᱽ ᱨᱮᱵᱚᱱ ᱪᱟᱞᱟᱜ ᱠᱟᱱᱟ, ᱩᱱ ᱥᱚᱢᱚᱭ ᱠᱤ ᱥᱟᱱᱛᱟᱲ ᱡᱟᱹᱛᱤᱭᱟᱜ ᱯᱮᱦᱪᱟᱱ ᱛᱟᱦᱮᱱ ᱠᱟᱱᱟ? ᱵᱟᱝ, ᱩᱱ ᱡᱚᱠᱷᱚᱡ ᱢᱟ ᱮᱱᱛᱮᱫ ᱚᱱᱟ ᱨᱮᱵᱚᱱ ᱠᱚᱱᱵᱷᱟᱨᱴᱚᱜ ᱠᱟᱱᱟ, ᱚᱱᱟ ᱟᱫᱷᱟᱨ ᱛᱮ ᱵᱚᱱ ᱪᱟᱞᱟᱜ ᱠᱟᱱᱟ᱾ ᱟᱞᱮ ᱥᱟᱱᱛᱟᱲ ᱡᱟᱹᱛᱤᱭᱟᱜ ᱡᱚᱠᱷᱚᱱ ᱵᱳᱭᱥᱤᱥᱴᱚ ᱪᱟᱵᱟᱜ ᱠᱟᱱᱟ, ᱚᱱᱟ ᱯᱚᱨᱤᱪᱤᱛᱤ ᱪᱟᱵᱟᱜ ᱠᱟᱱᱟ, ᱯᱮᱦᱪᱟᱱ ᱪᱟᱵᱟᱜ ᱠᱟᱱᱟ, ᱛᱟᱦᱞᱮ ᱠᱷᱨᱤᱥᱴᱟᱱ ᱪᱮᱫᱟᱜ ᱥᱟᱱᱛᱟᱲ ᱠᱚ ᱢᱮᱱᱚᱜᱚᱜᱼᱟ? ᱟᱪᱪᱷᱟ᱾ ᱵᱟᱝ ᱛᱟᱦᱮᱱ ᱠᱟᱱᱟ ᱛᱚ᱾ ᱛᱟᱨ ᱢᱟᱱᱮ ᱵᱩᱡᱷᱟᱹᱣ ᱮᱱᱟ, ᱚᱠᱚᱭ ᱤᱥᱟᱹᱭᱚᱜ ᱠᱟᱱᱟ ᱩᱱᱠᱩ ᱫᱚ ᱯᱮᱦᱪᱟᱱ ᱠᱚ ᱟᱫ ᱮ ᱠᱟᱱᱟ, ᱥᱮ ᱩᱱᱠᱩᱣᱟᱜ ᱩᱯᱨᱩᱢ ᱜᱮ ᱟᱫ ᱩᱛᱟᱹᱨᱚᱜ ᱠᱟᱱᱟ᱾ ᱵᱚᱞᱮ ᱟᱭᱟᱜ ᱢᱟ ᱟᱹᱰᱤ ᱢᱮᱱᱟᱜ, ᱦᱮᱸ, ᱟᱹᱰᱤ ᱠᱟᱡᱟᱠ ᱢᱮᱱᱟᱜᱼᱟ, ᱩᱯᱨᱩᱢ ᱢᱮᱱᱟᱜ ᱛᱟᱭ ᱜᱮᱭᱟ, ᱚᱱᱟ ᱛᱮᱢᱟ ᱵᱟᱭ ᱵᱚᱫᱚᱞ ᱟᱠᱟᱱ᱾ ᱟᱭᱟᱜ ᱯᱮᱦᱪᱟᱱ ᱢᱮᱱᱟᱜ ᱜᱮᱛᱟᱭᱟ, ᱚᱱᱟ ᱛᱮᱢᱟ ᱮᱴᱟᱜ ᱢᱟ ᱵᱟᱭ ᱞᱟᱜᱟᱣᱮᱫ ᱠᱟᱱ ᱜᱮ᱾ ᱱᱤᱛᱚᱜ ᱡᱮ ᱟᱡ ᱪᱮᱫ ᱪᱤᱠᱟᱹᱭᱮᱫ ᱠᱟᱱ, ᱞᱚᱝ ᱯᱮᱱᱴ ᱥᱩᱴ ᱥᱟᱨᱴ, ᱥᱳᱥᱟᱞ ᱢᱤᱰᱤᱭᱟ ᱨᱮ ᱦᱤᱡᱩᱜ ᱠᱟᱱᱟ, ᱤᱭᱩᱴᱩᱵᱽ, ᱯᱷᱮᱥᱵᱩᱠ, ᱤᱱᱥᱴᱟᱜᱨᱟᱢ, ᱤᱱᱟᱹ ᱠᱟᱛᱮ ᱚᱱᱟ ᱯᱮᱯᱟᱞ ᱮᱯᱥ ᱠᱚ, ᱦᱳᱣᱟᱴᱥᱮᱯ ᱠᱚ, ᱤᱱᱟᱹ ᱠᱟᱛᱮ ᱜᱩᱜᱚᱞ, ᱢᱟᱱᱮ ᱡᱤᱢᱮᱞ ᱟᱭᱰᱤ, ᱯᱟᱥᱣᱟᱨᱰ, ᱚᱱᱟ ᱠᱚ ᱜᱩᱜᱚᱞ ᱨᱮ ᱠᱨᱤᱭᱮᱴ ᱠᱟᱱ, ᱚᱱᱟ ᱠᱚᱫᱚ ᱢᱟ ᱵᱟᱝ ᱠᱟᱱ᱾ पहले नंबर पर है इंटेल। इंटेल के मालिक भी यहूदी हैं। फेसबुक, मेटा जिसे आप यूज करते हैं, उसके मालिक भी मार्क जुकरबर्ग यहूदी हैं। व्हाट्सएप, जॉन कूम, इसके मालिक भी यहूदी हैं। इंस्टाग्राम, केविन, इनके मालिक भी यहूदी हैं। डेल, माइकल डेल, इनके मालिक भी यहूदी हैं। ब्लूमबर्ग, जिसमें खूब रिपोर्ट छपती हैं, माइकल ब्लूमबर्ग की कंपनी है, ये भी यहूदी है। स्टारबक, ये हार्वर्ड की कंपनी है, ये भी यहूदी है। पेपल, जिससे पैसा भेजते हैं, वो भी यहूदी है। गूगल, जिसपे सारी चीजें होती हैं, जिसका यूट्यूब है, बहुत सारी संस्थाएं हैं, वो भी एक यहूदी की कंपनी। कंपनी है। ओरेकल लैरी एलिसन की कंपनी है, ये भी यहूदी की कंपनी है। ᱚᱱᱟ ᱠᱚᱢᱟ ᱟᱵᱚ ᱥᱟᱱᱛᱟᱞᱟᱜ ᱠᱟᱱᱟ᱾ ᱦᱮᱸ, ᱱᱚᱣᱟ ᱠᱚᱫᱚ ᱫᱚ ᱵᱟᱭ ᱵᱚᱫᱚᱞ ᱠᱟᱱᱟ᱾ ᱟᱨ ᱟᱢᱟᱜ ᱫᱚ ᱚᱠᱟᱴᱟᱜ ᱠᱟᱱᱟ ᱭᱟ? ᱛᱮᱦᱮᱧ ᱧᱮᱞ ᱢᱮ, ᱟᱢ ᱵᱟᱢ ᱵᱩᱡᱷᱟᱹᱣ ᱫᱟᱲᱮᱭᱟᱜ ᱠᱟᱱᱟ, ᱪᱩᱱᱟᱨᱟᱢ ᱢᱤᱥᱨᱟ, ᱵᱟᱝ ᱫᱚ ᱟᱢ ᱦᱚᱸ ᱪᱩᱱ ᱠᱚ ᱚᱡᱚᱜ ᱟᱠᱟᱫ ᱢᱮ, ᱟᱨ ᱱᱚᱰᱮ ᱡᱟ ᱵᱩᱡᱷᱟᱹᱜ ᱠᱟᱱᱟ, ᱪᱩᱱᱮᱢ ᱚᱡᱚᱜ ᱦᱚᱪᱚ ᱠᱟᱱᱟ ᱤᱭᱟᱹ᱾ ᱦᱮᱸ, ᱱᱤᱛ ᱟᱢ ᱠᱷᱩᱫ ᱟᱢᱮᱢ ᱵᱮᱵᱚᱦᱟᱨᱮᱫ ᱠᱟᱱ, ᱚᱱᱟ ᱫᱚ ᱚᱠᱚᱭᱟᱜ ᱠᱟᱱᱟ? ᱚᱠᱚᱭ ᱠᱚ ᱵᱮᱱᱟᱣ ᱞᱮᱫᱟ? ᱟᱥᱟᱢ ᱦᱤᱡᱩᱜ ᱯᱮ, ᱧᱮᱞ ᱯᱮ, ᱯᱮᱦᱪᱟᱱ ᱠᱚ ᱟᱫ ᱫᱟ, ᱩᱯᱨᱩᱢ ᱠᱚ ᱟᱫ ᱫᱟ, ᱞᱟᱹᱭ ᱞᱟᱠᱪᱟᱨ ᱠᱚ ᱟᱫ ᱫᱟ, ᱰᱚᱵᱚᱜ ᱡᱚᱦᱟᱨ ᱠᱚ ᱟᱫ ᱫᱟ, ᱩᱱᱠᱩᱣᱟᱜ ᱟᱹᱨᱤᱪᱟᱹᱞᱤ ᱠᱚ ᱟᱫ ᱠᱟᱫᱟ, ᱥᱮᱠᱚ ᱫᱚᱦᱚ ᱡᱚᱜᱟᱣ ᱠᱟᱫᱟ? ᱟᱯᱮ ᱢᱟ ᱵᱟᱯᱮ ᱟᱫ ᱮᱫ ᱠᱟᱱ᱾ ᱡᱩᱫᱤ ᱵᱟᱯᱮ ᱟᱫ ᱮᱫ ᱠᱟᱱ ᱠᱷᱟᱱ, ᱛᱚᱵᱮ ᱦᱟᱴ ᱵᱟᱡᱟᱨ ᱠᱚᱨᱮ ᱫᱚ ᱪᱮᱫᱟᱜ ᱛᱚᱵᱮ ᱮᱴᱟᱜ ᱡᱟᱹᱛ ᱞᱮᱠᱟ ᱜᱮᱯᱮ ᱰᱚᱵᱚᱜ ᱡᱚᱦᱟᱨᱟ ᱛᱚᱵᱮ? ᱤᱱᱟᱹ ᱵᱟᱫ ᱠᱟᱛᱮ ᱪᱮᱫᱟᱜ ᱟᱯᱮ ᱚᱱᱛᱮ ᱵᱮᱝᱜᱚᱞ ᱨᱮᱱ ᱦᱚᱲ ᱠᱚᱜᱮ ᱦᱟᱸᱜ ᱡᱟᱹᱥᱛᱤ ᱠᱟᱭ ᱛᱮᱫᱚ ᱟᱯᱮ ᱫᱚ ᱞᱩᱝᱜᱤ ᱯᱟᱹᱧᱪᱤ ᱵᱟᱫ ᱠᱟᱛᱮ ᱟᱯᱮ ᱫᱚ ᱪᱮᱫᱟᱜ ᱥᱟᱹᱲᱤ ᱯᱮ ᱦᱚᱨᱚᱜ ᱦᱚᱪᱚ ᱠᱚᱣᱟ ᱟᱨ ᱟᱯᱮ ᱞᱚᱝ ᱯᱮᱱᱴ ᱪᱮᱫᱟᱜ ᱯᱮ ᱦᱚᱨᱚᱜ ᱵᱟᱸᱫᱮᱭᱟ? ᱞᱟᱹᱭ ᱯᱮ ᱢᱟ᱾ ᱱᱚᱣᱟ ᱫᱚ ᱟᱵᱚᱣᱟᱜ ᱠᱟᱱᱟ? ᱟᱵᱚᱨᱮᱱ ᱯᱷᱨᱤᱰᱚᱢ ᱯᱷᱟᱭᱴᱟᱨ ᱠᱚ ᱧᱮᱞ ᱠᱚ ᱛᱟᱵᱚᱱ ᱯᱮᱥᱮ, ᱯᱷᱩᱞᱳ ᱡᱷᱟᱱᱚ ᱛᱟᱠᱚ ᱠᱚ ᱧᱮᱞ ᱠᱚᱯᱮ, ᱩᱱᱠᱩ ᱫᱚᱠᱚ ᱥᱟᱱᱛᱟᱞ ᱠᱟᱱᱛᱮ ᱥᱮᱫᱟᱭ ᱨᱮ ᱱᱚᱝᱠᱟᱱ ᱰᱨᱮᱥ ᱛᱟᱦᱮᱸ ᱠᱟᱱ ᱛᱟᱵᱚᱱᱟ ᱟᱵᱚᱣᱟᱜ᱾ ᱚᱱᱟ ᱢᱤᱫᱴᱮᱡ ᱩᱯᱨᱩᱢ ᱠᱚ ᱡᱚᱜᱟᱣ ᱫᱚᱦᱚ ᱠᱟᱫᱟ ᱥᱮᱠᱚ ᱫᱮᱠᱷᱟᱣ ᱟᱵᱚᱱ ᱠᱟᱱᱟ ᱱᱤᱛ ᱦᱟᱹᱵᱤᱡ ᱛᱮ᱾ ᱟᱨ ᱟᱯᱮ ᱫᱚ ᱪᱮᱫ ᱩᱯᱨᱩᱢ ᱭᱟ? ᱞᱚᱝ ᱯᱮᱱᱴ ᱥᱩᱴ ᱥᱟᱨᱴ ᱟᱨ ᱪᱮᱫ? ᱡᱩᱫᱤ ᱦᱚᱸ ᱠᱟᱱᱟ, ᱛᱚᱵᱮ ᱠᱷᱟᱱ ᱟᱵᱚᱨᱮᱱ ᱯᱷᱨᱤᱰᱚᱢ ᱯᱷᱟᱭᱴᱟᱨ ᱠᱚᱠᱚ ᱵᱮᱵᱚᱦᱟᱨ ᱞᱮᱫ ᱫᱚ, ᱚᱱᱟ ᱫᱚ ᱟᱹᱣᱲᱤᱭᱟᱜ ᱜᱮᱭᱟ, ᱚᱱᱟ ᱩᱯᱨᱩᱢ ᱫᱚ, ᱚᱱᱟ ᱦᱚᱨᱚᱜ ᱵᱟᱸᱫᱮᱱᱟᱜ ᱫᱚ? ᱟᱨ ᱵᱚᱞᱮ ᱮᱴᱟᱜ ᱮᱴᱟᱜ ᱞᱟᱹᱭ ᱠᱟᱱᱟ, ᱟᱯᱮ ᱜᱮᱯᱮ ᱟᱫ ᱠᱟᱫᱟ, ᱤᱥᱟᱹᱭ ᱦᱚᱲ ᱠᱚ ᱟᱫ ᱠᱟᱫᱟ᱾ ᱤᱥᱟᱹᱭ ᱦᱚᱲ ᱧᱮᱞ ᱠᱚᱯᱮ, ᱯᱩᱨᱟᱹ ᱯᱨᱚᱛᱮᱠ ᱯᱨᱳᱜᱨᱟᱢ ᱠᱚᱨᱮ, ᱥᱚᱵᱷᱟ ᱠᱚᱨᱮ, ᱮᱢᱟᱱ ᱛᱮᱭᱟᱜ ᱠᱚᱨᱮ, ᱟᱨ ᱥᱮ ᱡᱟᱦᱟᱸ ᱢᱟᱱ ᱛᱟᱦᱟᱸ ᱜᱮ ᱚᱱᱠᱟ ᱜᱮ ᱪᱟᱨᱪ ᱪᱟᱞᱟᱜ ᱠᱚᱨᱮ, ᱜᱤᱨᱡᱟᱹ ᱪᱟᱞᱟᱜ ᱠᱚᱨᱮ, ᱩᱱᱠᱩ ᱚᱱᱟ ᱠᱚ ᱵᱮᱵᱚᱦᱟᱨᱮᱫ ᱠᱟᱱ ᱜᱮᱭᱟ, ᱵᱩᱡᱷᱟᱹᱣ? ᱟᱹᱵᱤᱱ ᱥᱟᱱᱛᱟᱞ ᱠᱟᱱᱟ ᱵᱤᱱ, ᱟᱹᱵᱤᱱ ᱡᱟᱦᱮᱨ ᱵᱩᱴᱟᱹ ᱨᱮᱵᱤᱱ ᱵᱚᱸᱜᱟᱭ ᱜᱮᱭᱟ, ᱟᱹᱵᱤᱱ ᱢᱟᱨᱟᱝ ᱵᱩᱨᱩ ᱵᱤᱱ ᱢᱟᱱᱟᱣ ᱜᱮᱭᱟ, ᱟᱹᱵᱤᱱ 12 ᱯᱟᱹᱨᱤᱥ ᱵᱤᱱ ᱵᱮᱵᱚᱦᱟᱨ ᱜᱮᱭᱟ, ᱦᱮᱸ, ᱟᱹᱵᱤᱱᱟᱜ ᱱᱚᱣᱟ ᱜᱮ ᱥᱟᱱᱛᱟᱲ ᱥᱚᱢᱟᱡᱽ ᱨᱮᱱᱟᱜ ᱢᱤᱫᱴᱟᱝ ᱯᱮᱦᱪᱟᱱ ᱠᱟᱱᱟ᱾ ᱟᱹᱵᱤᱱᱟᱜ ᱵᱚᱸᱜᱟ ᱵᱩᱨᱩ ᱡᱷᱚᱛᱚ ᱯᱚᱫᱽᱫᱷᱚᱛᱤ ᱟᱞᱟᱜᱽ ᱜᱮᱭᱟ ᱤᱥᱟᱹᱭ ᱥᱚᱢᱟᱡᱽ ᱠᱷᱚᱱᱟᱜ᱾ ᱟᱪᱪᱷᱟ, ᱴᱷᱤᱠ ᱜᱮᱭᱟ, ᱱᱚᱣᱟ ᱠᱟᱛᱷᱟ ᱟᱪᱪᱷᱟ ᱢᱮᱱ ᱦᱚᱪᱚᱭᱮᱫ ᱠᱟᱱ ᱠᱷᱟᱡ, ᱡᱩᱫᱤ ᱡᱩᱫᱟᱹ ᱜᱮᱭᱟ ᱥᱮ ᱟᱞᱟᱜᱽ ᱜᱮᱭᱟ, ᱛᱚᱵᱮ ᱠᱷᱟᱱ ᱟᱯᱮ ᱜᱮᱯᱮ ᱟᱞᱟᱜᱽ ᱟᱠᱟᱫᱟ ᱥᱮ 12 ᱜᱚᱴᱟᱝ ᱯᱟᱹᱨᱤᱥ ᱠᱚ ᱢᱩᱫᱽ ᱠᱷᱚᱱ? ᱥᱚᱨᱮᱱ ᱡᱟᱭᱜᱟ ᱨᱮ ᱟᱯᱮ ᱥᱟᱨᱮᱱ ᱯᱮ ᱚᱞᱚᱜᱼᱟ, ᱦᱟᱸᱥᱫᱟ ᱡᱟᱭᱜᱟ ᱨᱮ ᱦᱟᱸᱥᱫᱟ ᱯᱮ ᱚᱞᱚᱜᱼᱟ, ᱦᱮᱢᱵᱨᱚᱢ ᱡᱟᱭᱜᱟ ᱨᱮ ᱟᱯᱮ ᱦᱮᱢᱨᱟᱢ ᱯᱮ ᱚᱞᱚᱜᱚᱜᱼᱟ᱾ ᱢᱟᱨᱰᱤ ᱡᱟᱭᱜᱟ ᱨᱮ ᱢᱟᱨᱟᱱᱰᱤ ᱯᱮ ᱚᱞᱚᱜᱚᱜᱼᱟ᱾ ᱟᱨ ᱪᱮᱫ ᱡᱟᱹᱥᱛᱤ ᱠᱟᱭᱛᱮ ᱟᱯᱮ ᱱᱟᱠᱷᱟ ᱨᱮᱜᱮ ᱧᱮᱞ ᱠᱟᱱᱟ ᱟᱨ ᱵᱟᱰᱟᱭ ᱠᱟᱱᱟ ᱡᱮ ᱟᱵᱚ ᱥᱟᱱᱛᱟᱲ ᱛᱟᱞᱟ ᱨᱮᱦᱚᱸ ᱢᱟᱹᱡᱷᱤ ᱠᱚᱯᱮ ᱚᱞᱚᱜᱚᱜᱼᱟ᱾ ᱛᱚᱵᱮ ᱩᱱᱟᱹᱜ ᱰᱷᱮᱨ ᱴᱟᱭᱴᱮᱞ ᱟᱨ ᱯᱮ ᱞᱟᱹᱭᱚᱜᱚᱜᱼᱟ ᱵᱚᱞᱮ 12 ᱜᱚᱴᱮᱱ, 12ᱴᱤ ᱯᱟᱹᱨᱤᱥ᱾ ᱛᱚᱵᱮ 12ᱴᱤ ᱯᱟᱹᱨᱤᱥ ᱠᱷᱚᱱ ᱪᱤᱠᱟᱹᱛᱮ ᱰᱷᱮᱨᱚᱜᱚᱜ ᱠᱟᱱᱟ? ᱱᱚᱛᱮ ᱥᱚᱨᱮᱱ ᱦᱚᱸᱢ ᱚᱞᱚᱜᱼᱟ ᱟᱨ ᱥᱟᱨᱮᱱ ᱦᱚᱸ, ᱦᱟᱸᱥᱫᱟᱢ ᱚᱞᱚᱜᱼᱟ ᱟᱨ ᱦᱟᱸᱥᱫᱟ ᱦᱚᱸ, ᱢᱟᱨᱰᱤ ᱦᱚᱸᱢ ᱚᱞᱚᱜᱼᱟ ᱟᱨ ᱢᱟᱨᱟᱱᱰᱤ ᱦᱚᱸ᱾ ᱟᱪᱪᱷᱟ, ᱱᱤᱭᱟᱹ ᱠᱚᱢᱟ ᱟᱪᱪᱷᱟ, ᱪᱚᱞᱚ᱾ ᱟᱨ ᱱᱤᱛᱚᱜ ᱟᱨᱦᱚᱸ ᱵᱟᱰᱟᱭ ᱠᱟᱱᱟ ᱢᱟᱹᱡᱷᱤ, ᱢᱟᱹᱡᱷᱤ ᱫᱚ ᱪᱤᱞᱤ? ᱟᱵᱚ 12 ᱜᱚᱴᱮᱡ ᱨᱮᱭᱟᱜ ᱯᱟᱹᱨᱤᱥ ᱠᱚ ᱢᱩᱫᱽ ᱨᱮ ᱢᱤᱫᱴᱮᱱ ᱯᱟᱹᱨᱤᱥ ᱠᱟᱱᱟ᱾ ᱟᱹᱰᱤ ᱢᱚᱡᱽ ᱯᱮ ᱜᱟᱯᱟᱞ ᱢᱟᱨᱟᱜ ᱠᱟᱱᱟ ᱛᱚ ᱟᱯᱮ ᱢᱟ᱾ ᱟᱨᱮ ᱞᱟᱹᱭᱮᱫ ᱠᱟᱱᱟ ᱵᱚᱞᱮ ᱟᱞᱟᱜᱽ ᱵᱷᱮᱜᱟᱨ, ᱟᱹᱰᱤ ᱜᱮᱵᱚᱱ ᱡᱩᱫᱟᱹᱣᱟ᱾ ᱪᱮᱫ ᱞᱮᱠᱟ? ᱟᱪᱪᱷᱟ, ᱴᱷᱤᱠ ᱜᱮᱭᱟ, ᱡᱩᱫᱟᱹ ᱜᱮᱭᱟ ᱵᱚᱱ᱾ ᱟᱯᱮᱭᱟᱜ ᱢᱟᱭᱟᱢ ᱫᱚ ᱟᱨᱟᱜ ᱜᱮᱭᱟ, ᱟᱞᱮᱭᱟᱜ ᱢᱟᱭᱟᱢ ᱫᱚ ᱯᱩᱸᱰ ᱜᱮᱭᱟ᱾ ᱧᱮᱞ ᱧᱟᱢᱮᱫ ᱠᱟᱱ ᱜᱮᱭᱟᱢ ᱛᱚ? ᱤᱱᱟᱹ ᱠᱟᱛᱮ ᱟᱯᱮ ᱫᱚ ᱯᱩᱸᱰ ᱜᱮᱯᱮ ᱫᱟᱠᱟᱭᱟ ᱟᱨ ᱟᱞᱮ ᱫᱚ ᱦᱮᱸᱫᱮ ᱜᱮᱞᱮ ᱫᱟᱠᱟᱭᱟ ᱥᱮ ᱟᱨᱟᱜ ᱜᱮᱞᱮ ᱫᱟᱠᱟᱭᱟ᱾ ᱦᱮᱸ, ᱵᱚᱫᱚᱞ ᱱᱟ ᱵᱟᱝ? ᱤᱱᱟᱹ ᱠᱟᱛᱮ ᱟᱯᱮᱭᱟᱜ ᱪᱮᱦᱨᱟ, ᱱᱤᱛᱚᱜ ᱡᱮ ᱤᱧ ᱦᱮᱸᱫᱮ ᱥᱮ ᱛᱮᱞᱥᱚᱨ ᱯᱮ ᱧᱮᱞᱤᱧ ᱠᱟᱱ, ᱛᱚ ᱟᱯᱮ ᱢᱟ ᱯᱟᱥᱮᱡ ᱦᱮᱸᱫᱮ ᱟᱨ ᱛᱮᱞᱥᱚᱨ ᱢᱟ ᱵᱟᱝ ᱠᱟᱱᱟ ᱯᱮ, ᱟᱯᱮ ᱢᱟ ᱯᱩᱸᱰ ᱜᱮᱭᱟ ᱯᱮ, ᱯᱷᱚᱨᱮᱱ ᱨᱮ ᱞᱮᱠᱟ᱾ ᱟᱪᱪᱷᱟ, ᱯᱷᱚᱨᱮᱱ ᱨᱮ ᱞᱮᱠᱟ ᱛᱮᱢᱟ ᱟᱪᱪᱷᱟ ᱟᱞᱮ᱾ ᱛᱚᱵᱮ ᱱᱚᱰᱮ ᱫᱚ ᱪᱤᱠᱟᱹᱛᱮ ᱛᱚᱵᱮ ᱠᱟᱞᱟᱨ ᱠᱚ ᱪᱮᱫ ᱠᱚ ᱡᱚᱛᱚ ᱠᱚ ᱵᱚᱫᱚᱞᱚᱜ ᱠᱟᱱᱟ ᱥᱮ ᱵᱟᱝ ᱵᱚᱫᱚᱞᱚᱜ ᱠᱟᱱᱟ? ᱪᱤᱠᱟᱹᱛᱮ ᱥᱮᱢ ᱴᱩ ᱥᱮᱢ ᱦᱩᱭᱩᱜ ᱠᱟᱱᱟ? ᱟᱞᱟᱜᱽ ᱮ ᱞᱟᱹᱭᱮᱫ ᱠᱟᱱᱟ ᱵᱚᱞᱮ᱾ ᱞᱟᱜᱟᱣ ᱜᱷᱟᱹᱲᱤᱡ ᱫᱚᱢ ᱢᱮᱱᱟ ᱵᱚᱞᱮ, ᱦᱮᱸ, ᱢᱤᱫᱴᱩᱝ ᱢᱟᱭᱟᱢ ᱚᱠᱟ ᱠᱷᱚᱱᱤᱧ ᱧᱟᱢᱟ? ᱩᱱ ᱥᱚᱢᱚᱭ ᱫᱚᱢ ᱫᱷᱟᱣᱲᱟ ᱫᱟᱹᱲᱤ ᱵᱟᱲᱟᱭᱟ, ᱦᱮᱸ, ᱵᱟᱢ ᱯᱟᱹᱛᱭᱟᱹᱜ ᱠᱟᱱᱟ᱾ ᱦᱚᱥᱯᱤᱴᱟᱞ ᱠᱚᱨᱮ ᱫᱚ ᱪᱮᱫ, ᱚᱠᱚᱭ ᱠᱚᱣᱟᱜ ᱢᱟᱭᱟᱢ ᱛᱟᱦᱮᱱ ᱠᱟᱱᱟ? ᱦᱮᱸ, A group, B group, C group, D group, ᱟᱨ ᱪᱮᱫ ᱜᱨᱩᱯ ᱠᱚ ᱪᱚᱝ ᱛᱟᱦᱮᱱ ᱦᱟᱸᱜ, ᱚᱸᱰᱮ ᱢᱟ ᱚᱱᱠᱟᱱ ᱜᱨᱩᱯ ᱨᱮᱭᱟᱜ ᱨᱟᱱ ᱜᱮ ᱵᱟᱢ ᱧᱟᱢ᱾ ᱦᱮᱸ, ᱟᱨᱮᱢ ᱧᱟᱢ ᱨᱮᱦᱚᱸ, ᱢᱮᱪᱚᱜ ᱛᱟᱢ ᱨᱮᱦᱚᱸ, ᱛᱤᱧ ᱜᱨᱩᱯ ᱜᱮ ᱛᱷᱚᱨ ᱞᱟᱜᱟᱜ ᱠᱟᱱᱟ᱾ ᱯᱟᱥᱮ ᱚᱱᱟ ᱜᱨᱩᱯ ᱯᱟᱥᱮ ᱤᱥᱟᱹᱭᱟᱜ ᱜᱨᱩᱯ ᱠᱟᱱ, ᱤᱥᱟᱹᱭ ᱦᱚᱲᱟᱜ ᱜᱨᱩᱯ ᱢᱟᱭᱟᱢ ᱠᱟᱱ, ᱟᱨ ᱟᱢᱟᱜ ᱢᱟᱭᱟᱢ ᱯᱟᱥᱮ ᱤᱥᱟᱹᱭ ᱦᱚᱲᱟᱜ ᱢᱟᱭᱟᱢ ᱜᱮ ᱞᱟᱜᱟᱜ ᱠᱟᱱ᱾ ᱛᱚᱵᱮ ᱚᱸᱰᱮᱢ ᱪᱤᱠᱟᱹᱭᱟ ᱟᱢ ᱫᱚ? ᱠᱚᱭᱚᱜ ᱠᱟᱜ ᱟᱢ ᱥᱮᱢ ᱜᱚᱡ ᱞᱟᱯ ᱞᱟᱯᱟᱜ ᱦᱚᱪᱚᱜᱼᱟ? ᱟᱢ ᱞᱟᱹᱜᱤᱫ ᱫᱚ ᱛᱚᱵᱮ ᱜᱩᱡᱩᱜ, ᱟᱢ ᱞᱟᱹᱜᱤᱫ ᱫᱚ ᱛᱚᱵᱮ ᱢᱚᱡᱚ ᱞᱟᱹᱜᱤᱫ ᱫᱚ ᱵᱟᱝ, ᱜᱩᱡᱩᱜ ᱞᱟᱹᱜᱤᱫ ᱜᱮ ᱵᱟᱝ? ᱠᱟᱛᱷᱟᱭ ᱫᱟ ᱵᱮᱲᱮ ᱮᱴᱟᱜ ᱮᱴᱟᱜ᱾ ᱟᱨ ᱱᱚᱝᱠᱟᱱ ᱦᱚᱲ ᱜᱮ ᱵᱚᱞᱮ ᱠᱚ ᱯᱷᱟᱥᱟᱣᱟ᱾ ᱪᱮᱫ ᱞᱮᱠᱟ ᱱᱩᱭ ᱢᱮᱱ ᱦᱚᱪᱚᱭᱮ ᱠᱟᱱ, ᱟᱨ ᱪᱮᱫ ᱞᱮᱠᱟᱛᱤᱧ ᱢᱮᱱ ᱦᱚᱪᱚᱭᱮ ᱠᱟᱱᱟ, ᱪᱮᱫᱟᱜ ᱡᱮ ᱱᱚᱝᱠᱟᱱ ᱦᱚᱲ ᱫᱚ ᱟᱹᱣᱲᱤ ᱛᱮ ᱫᱚᱥ ᱜᱚᱫ ᱠᱟᱜ ᱢᱮᱭᱟ ᱦᱟᱱᱟ ᱱᱚᱣᱟ᱾ ᱟᱭᱢᱟ ᱚᱱᱠᱟᱱᱟᱜ ᱨᱮᱢᱟ ᱦᱤᱡᱩᱜ ᱨᱮᱢᱟᱭ ᱤᱭᱟᱹᱜ ᱜᱮᱭᱟᱭ, ᱫᱤᱜᱫᱷᱟᱹᱜ ᱜᱮᱭᱟᱭ, ᱟᱨ ᱠᱩᱞ ᱜᱚᱫ ᱠᱟᱠᱚᱣᱟ, ᱢᱮᱱ ᱜᱚᱫ ᱦᱚᱴᱚ ᱠᱚᱣᱟᱭ ᱮᱴᱟᱜ ᱮᱴᱟᱜ ᱠᱚ᱾ ᱟᱪᱪᱷᱟ᱾ ᱡᱚᱠᱷᱚᱱ ᱟᱹᱵᱤᱱ ᱤᱥᱟᱹᱭ ᱥᱚᱢᱟᱡᱽ ᱨᱮᱵᱤᱱ ᱪᱟᱞᱟᱣ ᱮᱱᱟ, ᱛᱟᱦᱞᱮ ᱟᱹᱵᱤᱱᱟᱜ ᱯᱮᱦᱪᱟᱱ ᱛᱚ ᱪᱟᱵᱟᱭᱮᱱ ᱛᱟᱵᱤᱱᱟ᱾ ᱟᱪᱪᱷᱟ, ᱟᱢ ᱢᱟ ᱦᱤᱱᱫᱩ ᱠᱟᱱ ᱜᱮᱭᱟᱢ, ᱟᱨ ᱱᱤᱛ ᱦᱟᱹᱵᱤᱡ ᱛᱮ ᱟᱢ ᱴᱷᱮᱡ ᱵᱚᱞᱮ ᱯᱨᱩᱯᱷ ᱢᱮᱱᱟᱜ ᱜᱮᱭᱟ, ᱟᱨ ᱚᱱᱟ ᱫᱚ ᱱᱚᱣᱟ ᱠᱟᱱᱟ ᱵᱚᱞᱮ, ᱛᱮᱦᱮᱧ ᱟᱯᱮ ᱫᱚ ᱱᱤᱛᱚᱜ 2027 ᱨᱮ ᱢᱤᱫᱴᱮᱡ ᱡᱚᱱᱜᱚᱱᱱᱟ ᱢᱮᱱᱟᱜᱼᱟ, ᱟᱨ ᱚᱱᱟᱨᱮ ᱱᱤᱛᱚᱜ ᱟᱯᱮ ᱵᱚᱞᱮ ᱜᱟᱞᱢᱟᱨᱟᱣ ᱦᱩᱭᱩᱜ ᱛᱟᱯᱮᱭᱟ ᱡᱮ ᱟᱵᱚ ᱫᱚ ᱱᱤᱫᱚᱢ ᱫᱚ ᱚᱠᱟᱴᱟᱜ ᱨᱮᱵᱚᱱ ᱴᱤᱠᱟ, ᱦᱤᱱᱫᱩ, ᱥᱤᱠᱷ, ᱡᱮᱱ, ᱵᱳᱫᱷ ᱥᱮ ᱟᱫᱟᱨᱥ ᱠᱚᱞᱚᱢ ᱥᱮ ᱥᱟᱹᱨᱤ ᱥᱟᱨᱱᱟ, ᱤᱱᱟᱹ ᱠᱟᱛᱮ ᱟᱨᱦᱚᱸ ᱵᱤᱫᱤᱱ ᱫᱷᱚᱨᱚᱢ, ᱟᱹᱫᱤᱵᱟᱹᱥᱤ, ᱦᱮᱸ, ᱚᱠᱟᱴᱟᱜ ᱨᱮᱵᱚᱱ ᱴᱤᱠᱟ? ᱛᱚ ᱟᱯᱮ ᱫᱚ ᱪᱮᱫ ᱯᱮ ᱞᱟᱹᱭ ᱠᱚᱣᱟ? ᱟᱞᱮ ᱫᱚ ᱵᱤᱫᱤᱱ ᱫᱷᱚᱨᱚᱢ ᱫᱚ ᱵᱟᱝ, ᱥᱟᱹᱨᱤ ᱫᱷᱚᱨᱚᱢ ᱦᱚᱸ ᱵᱟᱝ, ᱥᱟᱨᱱᱟ ᱫᱷᱚᱨᱚᱢ ᱦᱚᱸ ᱵᱟᱝ, ᱦᱤᱱᱫᱩ ᱫᱷᱚᱨᱚᱢ᱾ ᱪᱮᱫᱟᱜ? ᱮᱱᱛᱮ ᱫᱷᱚᱨᱚᱢ ᱠᱳᱰ ᱜᱮ ᱵᱟᱹᱱᱩᱜᱼᱟ᱾ ᱟᱨ ᱚᱱᱟ ᱤᱭᱟᱹ ᱛᱮᱜᱮ ᱛᱮᱦᱮᱧ ᱟᱯᱮ ᱫᱚ, ᱥᱩᱱᱤᱞ ᱥᱚᱨᱮᱱ ᱫᱚ ᱴᱷᱤᱠ ᱜᱮ ᱨᱚᱲ ᱠᱟᱫᱟ ᱡᱮ ᱟᱵᱚ ᱫᱚ ᱦᱤᱱᱫᱩ ᱠᱟᱱᱟ ᱵᱚᱱ, ᱟᱨ ᱟᱢ ᱦᱚᱸ ᱦᱤᱱᱫᱩ ᱠᱟᱱ ᱜᱮᱭᱟᱢ᱾ ᱪᱮᱫᱟᱜ ᱡᱮ ᱩᱱᱤ ᱨᱮᱱ ᱪᱟᱢᱰᱚᱞ ᱠᱩᱴᱩᱢᱤᱡ ᱦᱩᱭ ᱫᱟᱲᱮᱭᱟᱜᱼᱟ, ᱟᱢ ᱨᱮᱱ ᱪᱟᱢᱰᱚᱞ ᱠᱩᱴᱩᱢᱤᱡ ᱠᱟᱱᱟ, ᱟᱨ ᱟᱯᱮ ᱫᱚ ᱡᱚᱛᱚ ᱦᱚᱲ ᱪᱟᱢᱰᱚᱞ ᱠᱩᱴᱩᱢ ᱠᱚ ᱠᱟᱱᱟ ᱯᱮ᱾ ᱚᱠᱚᱭ ᱨᱮᱱ? ᱱᱩᱠᱩ RSS ᱨᱮᱱ᱾ ᱟᱫᱚ ᱱᱚᱰᱮ ᱡᱩᱫᱤ ᱛᱮᱦᱮᱧ ᱟᱞᱮ ᱡᱩᱫᱤ ᱥᱚᱢᱟᱡᱽ ᱢᱮᱱᱟᱜ ᱛᱟᱞᱮᱭᱟ, ᱤᱥᱟᱹᱭᱟᱜ ᱥᱚᱢᱟᱡᱽ ᱢᱮᱱᱟᱜᱼᱟ, ᱛᱚᱵᱮ ᱠᱷᱟᱱ ᱚᱱᱠᱟ ᱜᱮ ᱮᱴᱟᱜ ᱮᱴᱟᱜ ᱡᱟᱹᱛ ᱢᱮᱱᱟᱜ ᱠᱚᱣᱟ, ᱛᱚᱵᱮ ᱰᱚᱵᱚᱞ ᱰᱚᱵᱚᱞ ᱥᱚᱢᱟᱡᱽ ᱫᱚ ᱚᱠᱟ ᱞᱮᱠᱟᱭᱟ? ᱱᱚᱛᱮ ᱞᱟᱹᱭ ᱦᱚᱪᱚᱭᱮᱫ ᱠᱟᱱᱟ ᱵᱚᱞᱮ ᱤᱥᱟᱹᱭ ᱥᱚᱢᱟᱡᱽ ᱢᱮᱱᱟᱜᱼᱟ, ᱚᱱᱠᱟ ᱠᱷᱟᱡ ᱢᱟ ᱟᱞᱮ ᱢᱟ ᱰᱚᱵᱚᱞ ᱰᱚᱵᱚᱞ ᱥᱚᱢᱟᱡᱽ, ᱩᱨᱟᱹᱢᱟᱜ ᱦᱚᱸ ᱰᱚᱵᱚᱞ ᱥᱚᱢᱟᱡᱽ, ᱢᱮᱪᱚᱣᱟᱜ ᱦᱚᱸ ᱰᱚᱵᱚᱞ ᱜᱮᱛᱟ ᱠᱚᱣᱟ ᱥᱚᱢᱟᱡᱽ, ᱟᱵᱚ ᱥᱟᱱᱛᱟᱞᱟᱜ ᱦᱚᱸ ᱥᱚᱢᱟᱡᱽ ᱰᱚᱵᱚᱞ ᱜᱮᱛᱟ ᱵᱚᱱᱟ᱾ ᱦᱮᱸ, ᱟᱨ ᱪᱮᱫ ᱢᱮᱱ ᱦᱚᱪᱚᱭᱮᱫ ᱠᱟᱱᱟ ᱵᱚᱞᱮ ᱵᱷᱮᱜᱟᱨ? ᱵᱷᱮᱜᱟᱨ ᱨᱮᱭᱟᱜ ᱠᱟᱛᱷᱟ ᱫᱚ ᱪᱮᱫ ᱮᱢ ᱨᱚᱲ ᱦᱚᱪᱚᱭᱮᱫ ᱠᱟᱱᱟ? ᱵᱷᱮᱜᱟᱨ ᱫᱚ ᱚᱠᱚᱭ ᱠᱚ ᱵᱷᱮᱜᱟᱨᱚᱜ ᱠᱟᱱᱟ? ᱡᱮ ᱵᱚᱞᱮ ᱡᱚᱛᱚᱣᱟᱜ ᱛᱮ ᱵᱷᱮᱜᱟᱨᱟ, ᱩᱱᱤ ᱠᱟᱱᱟᱭ ᱵᱷᱮᱜᱟᱨ ᱦᱚᱲ᱾ ᱢᱮᱱᱠᱷᱟᱱ ᱱᱤᱛᱚᱜ ᱵᱚᱱ ᱧᱮᱞ ᱛᱟᱠᱚ ᱠᱷᱟᱡ, ᱚᱠᱚᱭ ᱫᱚ ᱤᱥᱞᱟᱢ ᱫᱷᱚᱨᱚᱢ ᱠᱚ ᱢᱟᱱᱟᱣᱮᱫ ᱠᱟᱱ ᱦᱚᱲ ᱫᱚ ᱢᱩᱥᱞᱟᱹ ᱠᱚ ᱢᱮᱛᱟ ᱠᱚᱣᱟ᱾ ᱩᱱᱠᱩ ᱫᱚ ᱛᱮᱦᱮᱧ ᱡᱟᱹᱛ ᱦᱚᱸ ᱢᱮᱱᱟᱜ ᱛᱟᱠᱚᱣᱟ, ᱴᱟᱭᱴᱮᱞ ᱦᱚᱸ ᱢᱮᱱᱟᱜ ᱛᱟᱠᱚᱣᱟ᱾ ᱩᱱᱠᱩ ᱡᱟᱦᱟᱸᱭ ᱠᱚ ᱟᱯᱱᱟᱨ ᱠᱟᱜ ᱚᱱᱟ ᱫᱷᱚᱨᱚᱢ, ᱡᱟᱹᱛ ᱦᱚᱸᱠᱚ ᱵᱚᱫᱚᱞ ᱫᱟᱲᱮᱭᱟᱜᱼᱟ, ᱴᱟᱭᱴᱮᱞ ᱦᱚᱸᱠᱚ ᱪᱮᱧᱡᱽ ᱫᱟᱲᱮᱭᱟᱜᱼᱟ᱾ ᱟᱨ ᱱᱚᱣᱟ ᱤᱥᱟᱹᱭ ᱫᱷᱚᱨᱚᱢ ᱨᱮᱫᱚ ᱡᱟᱹᱛ ᱦᱚᱸ ᱵᱟᱢ ᱵᱚᱫᱚᱞ ᱫᱟᱲᱮᱭᱟᱜᱼᱟ, ᱴᱟᱭᱴᱮᱞ ᱦᱚᱸ ᱵᱟᱢ ᱪᱮᱧᱡᱽ ᱫᱟᱲᱮᱭᱟᱜᱼᱟ᱾ ᱛᱚᱵᱮ ᱠᱷᱟᱱ ᱟᱯᱮ ᱫᱚ ᱚᱠᱟ ᱞᱮᱠᱟ ᱛᱮᱯᱮ ᱢᱮᱱ ᱦᱚᱪᱚᱭᱮᱫ ᱠᱟᱱᱟ ᱭᱟ, ᱩᱱᱠᱩᱣᱟᱜ ᱡᱟᱹᱛ ᱢᱮᱱᱟᱜᱼᱟ, ᱥᱚᱢᱟᱡᱽ ᱢᱮᱱᱟᱜᱼᱟ? ᱠᱟᱛᱷᱟᱭ ᱫᱟᱯᱮ ᱮᱴᱟᱜ ᱮᱴᱟᱜ ᱥᱮᱱ, ᱡᱟ ᱵᱚᱞᱮ ᱨᱚᱲ ᱨᱮᱭᱟᱜ ᱡᱟᱭᱜᱟ ᱵᱟᱯᱮ ᱧᱟᱢ ᱠᱟᱫᱟ᱾ ᱠᱤᱪᱷᱩ ᱦᱚᱲ ᱠᱚ ᱢᱮᱱᱟ ᱱᱟᱦᱟᱜ, ᱱᱚᱰᱮ ᱫᱚ ᱡᱚ ᱯᱟᱹᱨᱤᱥ ᱢᱮᱱᱟᱜ ᱛᱟᱵᱚᱱᱟ, ᱚᱱᱟ ᱠᱷᱚᱱ ᱫᱚ ᱱᱟᱦᱟᱜ ᱵᱟᱹᱧ ᱵᱷᱮᱜᱟᱨᱚᱜ ᱠᱟᱱᱟ ᱤᱧ ᱫᱚ᱾ ᱤᱧ ᱫᱚ ᱱᱟᱦᱟᱜ ᱤᱧᱟᱹᱜ ᱡᱚ ᱫᱷᱚᱨᱢ ᱠᱟᱱᱟ᱾ ᱤᱥᱟᱹᱭ ᱥᱚᱢᱟᱡᱽ ᱨᱮ ᱠᱤ ᱤᱥᱟᱹᱭ ᱫᱷᱚᱨᱚᱢ ᱨᱮ ᱱᱚᱜᱼᱚ ᱱᱚᱣᱟ ᱯᱟᱹᱨᱤᱥ ᱤᱭᱟᱹ ᱠᱚ ᱢᱮᱱᱟᱜᱼᱟ, ᱯᱟᱹᱨᱤᱥ ᱠᱚ? ᱪᱮᱫ ᱢᱟ ᱱᱟᱦᱟᱜ? ᱱᱚᱣᱟ ᱯᱟᱹᱨᱤᱥ ᱠᱚ ᱠᱤ ᱤᱥᱟᱹᱭ ᱫᱷᱚᱨᱚᱢ ᱨᱮ ᱢᱮᱱᱟᱜᱼᱟ? ᱤᱥᱟᱹᱭ ᱫᱷᱚᱨᱚᱢ ᱨᱮᱫᱚ ᱱᱟᱦᱟᱜ ᱯᱟᱹᱨᱤᱥ ᱠᱚᱫᱚ ᱱᱟᱦᱟᱜ ᱵᱟᱹᱱᱩᱜ ᱟᱱᱟ᱾ ᱚᱱᱟ ᱜᱮᱞᱤᱧ ᱞᱟᱹᱭᱫᱟ᱾ ᱛᱟᱦᱞᱮ ᱯᱟᱹᱨᱤᱥ ᱡᱚᱠᱷᱚᱱ ᱵᱟᱹᱱᱩᱜᱼᱟ, ᱛᱟᱦᱞᱮ ᱯᱟᱹᱨᱤᱥ ᱪᱮᱫᱟᱜ ᱦᱟᱛᱟᱣ ᱠᱟᱛᱮ ᱠᱚ ᱛᱟᱦᱮᱱᱟ? ᱛᱚ ᱟᱸᱡᱚᱢ ᱢᱮ, ᱤᱥᱟᱹᱭ ᱫᱚ ᱢᱤᱫᱴᱮᱡ ᱥᱚᱢᱟᱡᱽ ᱦᱚᱸ ᱵᱟᱝ ᱠᱟᱱᱟ, ᱱᱚᱣᱟ ᱤᱥᱟᱹᱭ ᱫᱚ ᱢᱤᱫᱴᱮᱡ ᱫᱷᱚᱨᱚᱢ ᱠᱟᱱᱟ᱾ ᱟᱢ ᱦᱚᱸ ᱥᱚᱢᱟᱡᱽ ᱫᱚ ᱥᱟᱱᱛᱟᱞ, ᱫᱷᱚᱨᱚᱢ ᱫᱚᱢ ᱢᱟᱱᱟᱣ ᱫᱟ ᱦᱤᱱᱫᱩ᱾ ᱟᱨ ᱢᱤᱫ ᱮᱴᱟᱜᱤᱡ ᱦᱚᱲ ᱦᱚᱸ ᱥᱚᱢᱟᱡᱽ ᱫᱚ ᱥᱟᱱᱛᱟᱞ, ᱪᱮ ᱩᱱᱤ ᱫᱚᱭ ᱥᱟᱱᱛᱟᱞ ᱠᱟᱱᱟᱭ, ᱢᱟᱱᱟᱣ ᱫᱟᱭ ᱥᱟᱨᱱᱟ ᱫᱷᱚᱨᱚᱢ, ᱟᱨ ᱚᱱᱠᱟᱜᱮ ᱥᱟᱹᱨᱤ ᱫᱷᱚᱨᱚᱢ, ᱟᱨ ᱚᱱᱠᱟᱜᱮ ᱨᱟᱢ ᱵᱟᱵᱟ ᱫᱷᱚᱨᱚᱢ, ᱥᱟᱯᱷᱟ ᱥᱟᱹᱫᱷᱩ ᱫᱷᱚᱨᱚᱢ, ᱥᱚᱱᱟᱛᱚᱱ ᱫᱷᱚᱨᱚᱢ, ᱢᱟᱱᱚᱵ ᱫᱷᱚᱨᱚᱢ, ᱚᱱᱠᱟᱜᱮ, ᱴᱷᱤᱠ ᱜᱮᱭᱟ, ᱤᱥᱞᱟᱢ ᱫᱷᱚᱨᱚᱢ᱾ ᱛᱚᱵᱮ ᱩᱱᱠᱩ ᱠᱚᱫᱚ ᱚᱠᱚᱭ ᱠᱟᱱᱟ ᱠᱚ? ᱟᱹᱫᱤᱵᱟᱹᱥᱤ ᱠᱟᱱᱟ ᱠᱚ᱾ ᱢᱮᱱᱠᱷᱟᱱ ᱩᱱᱠᱩ ᱠᱚᱣᱟᱜ ᱥᱚᱢᱟᱡᱽ ᱫᱚ ᱤᱱᱟᱹ ᱠᱟᱱ ᱜᱮᱭᱟ ᱥᱮ, ᱢᱮᱱᱠᱷᱟᱱ ᱩᱱᱠᱩ ᱫᱚ ᱥᱟᱱᱛᱟᱞ ᱠᱟᱱ ᱜᱮᱭᱟ ᱠᱚ᱾ ᱛᱚᱵᱮ ᱩᱱᱠᱩ ᱫᱚ ᱛᱚᱵᱮ ᱚᱠᱟ ᱞᱮᱠᱟᱛᱮ ᱦᱤᱱᱫᱩ ᱫᱷᱚᱨᱚᱢ ᱨᱮᱵᱚᱱ ᱧᱮᱞ ᱞᱮᱛᱟ ᱠᱚ ᱠᱷᱟᱡ, ᱩᱱᱠᱩ ᱦᱤᱱᱫᱩ ᱠᱚᱣᱟᱜ ᱦᱚᱸ ᱢᱤᱢᱤᱫ ᱜᱚᱴᱮᱡ ᱟᱠᱚᱣᱟᱜ ᱯᱟᱨᱟᱢᱯᱚᱨᱟ ᱢᱮᱱᱟᱜ ᱜᱮᱛᱟ ᱠᱚᱣᱟ, ᱴᱷᱤᱠ ᱜᱮᱭᱟ᱾ ᱟᱨ ᱛᱮᱦᱮᱧ ᱤᱥᱟᱹᱭᱟᱜ ᱴᱟᱭᱴᱮᱞ ᱥᱮ ᱡᱟᱹᱛ ᱵᱟᱝ ᱵᱚᱫᱚᱞᱚᱜᱼᱟ, ᱛᱚᱵᱮ ᱠᱷᱟᱱ ᱟᱯᱮ ᱫᱚ ᱚᱠᱚᱭ ᱠᱟᱱᱟ ᱯᱮᱭᱟ ᱡᱮ ᱵᱚᱫᱚᱞ ᱫᱟᱲᱮᱭᱟᱜ ᱠᱟᱱᱟ ᱠᱚ ᱥᱮ ᱵᱟᱠᱚ ᱵᱚᱫᱚᱞ ᱫᱟᱲᱮᱭᱟᱜᱼᱟ? ᱤᱱᱟᱹᱜ ᱨᱚᱲ ᱦᱚᱪᱚ ᱨᱮᱭᱟᱜ ᱡᱟᱹᱨᱩᱲ᱾ ᱛᱮᱦᱮᱧ ᱚᱠᱚᱭ ᱫᱚ, ᱛᱮᱦᱮᱧ ᱚᱠᱚᱭ ᱱᱚᱨᱢᱟᱞ ᱡᱟᱹᱛ ᱠᱟᱱᱟ ᱠᱚ, ᱡᱟᱹᱛ ᱫᱚ ᱵᱟᱝ, ᱱᱚᱨᱢᱟᱞ ᱫᱷᱚᱨᱚᱢ ᱨᱮᱱ ᱢᱟᱱᱟᱣ ᱦᱚᱲ ᱠᱟᱱᱟ ᱠᱚ, ᱱᱚᱨᱢᱟᱞ ᱜᱮᱛᱟ ᱠᱚᱣᱟ ᱩᱱᱠᱩᱣᱟᱜ, ᱟᱠᱚᱣᱟᱜ ᱠᱚᱨᱢᱚ ᱦᱚᱸ, ᱛᱚ ᱩᱱᱠᱩ ᱦᱚᱲ ᱜᱮᱯᱮ ᱯᱚᱥᱲᱟᱭ ᱠᱚᱣᱟ᱾ ᱢᱩᱥᱞᱟᱹ ᱨᱮᱵᱚᱱ ᱧᱮᱞ ᱠᱚ ᱠᱷᱟᱱ ᱡᱮ ᱩᱱᱠᱩ ᱡᱚᱛᱚ ᱠᱚ ᱵᱚᱫᱚᱞ ᱫᱟᱲᱮᱭᱟᱜ ᱠᱟᱱᱟ᱾ ᱮᱱᱛᱮ ᱨᱮᱦᱚᱸ ᱴᱷᱤᱠ ᱜᱮᱭᱟ᱾ ᱮᱱᱠᱷᱟᱱ ᱩᱱᱠᱩ ᱦᱚᱲ ᱠᱚ ᱪᱟᱞᱟᱜ ᱠᱟᱱᱟ, ᱛᱤᱦᱤᱧ ᱟᱯᱮ ᱯᱮ ᱨᱚᱜᱟᱭᱮᱫ ᱠᱚᱣᱟ, ᱟᱢ ᱡᱮ ᱚᱠᱟᱴᱟᱜ ᱮᱢ ᱨᱚᱲ ᱠᱟᱫᱟ, ᱟᱨ ᱛᱤᱦᱤᱧ ᱟᱵᱚᱨᱮᱱ ᱦᱚᱲ ᱮᱴᱟᱜ ᱮᱴᱟᱜ ᱫᱷᱚᱨᱚᱢ ᱨᱮᱠᱚ ᱪᱟᱞᱟᱜ ᱠᱟᱱ, ᱩᱱᱠᱩ ᱡᱟᱹᱥᱛᱤ ᱠᱟᱭ ᱛᱮᱢᱟ ᱟᱵᱚᱨᱮᱱ ᱵᱚᱸᱜᱟ ᱵᱩᱨᱩ ᱠᱚ ᱚᱯᱚᱢᱟᱱ ᱠᱟᱜ ᱠᱚᱣᱟ᱾ ᱟᱯᱮᱭᱟᱜ ᱵᱟᱲᱟᱭ ᱜᱮ ᱵᱟᱹᱱᱩᱜ, ᱮᱱᱠᱷᱟᱱ ᱛᱮ ᱵᱚᱞᱮ ᱟᱯᱮ ᱫᱚ ᱥᱟᱹᱨᱤᱭᱟᱜ ᱨᱮᱱ ᱦᱚᱲ ᱠᱟᱱᱟ ᱯᱮ᱾ ᱟᱯᱮ ᱡᱟᱹᱥᱛᱤ ᱠᱟᱭᱛᱮ ᱵᱟᱲᱟᱭ ᱢᱮᱱᱟᱜ ᱛᱟᱯᱮ ᱪᱮᱫ? ᱠᱷᱟᱹᱞᱤ ᱫᱷᱚᱨᱚᱢ ᱤᱫᱤ ᱠᱟᱛᱮ ᱜᱮ ᱦᱚᱲ ᱦᱟᱹᱴᱤᱧ᱾ ᱚᱠᱚᱭ ᱦᱚᱲ ᱫᱚ ᱛᱤᱦᱤᱧ ᱪᱮᱛᱟᱱ ᱥᱮᱫ ᱨᱟᱠᱟᱵᱚᱜ ᱠᱟᱱᱟ, ᱢᱤᱫ ᱵᱚᱞᱮ ᱵᱟᱰᱟᱭ ᱨᱮᱭᱟᱜ ᱠᱟᱛᱷᱟ ᱠᱟᱱᱟ᱾ ᱚᱱᱟ ᱢᱟ ᱵᱟᱝ ᱡᱮ ᱩᱢᱩᱠ ᱦᱚᱲᱮ ᱵᱟᱲᱟᱭ ᱠᱟᱱᱟ ᱩᱱᱤ ᱵᱚᱞᱮ ᱜᱚᱲᱚᱣᱟᱭ ᱥᱮ ᱩᱱᱤᱭᱟᱜ ᱞᱟᱭᱤᱱ ᱛᱮ ᱤᱧᱤᱧ ᱪᱟᱞᱟᱜᱼᱟ, ᱢᱮᱱᱠᱷᱟᱱ ᱦᱚᱲ ᱫᱚ ᱪᱮᱫ ᱟᱠᱚᱣᱟ ᱠᱚ ᱚᱡᱷᱟ ᱜᱩᱨᱩ, ᱡᱚᱱᱛᱨᱚ ᱢᱚᱱᱛᱨᱚ ᱟᱨ ᱮᱢᱟᱱ ᱛᱮᱭᱟᱜ ᱠᱚ, ᱡᱟᱫᱩ ᱴᱚᱱᱟ ᱠᱚ, ᱠᱟᱰᱟ ᱨᱚᱯᱚᱜ ᱠᱚ ᱟᱨ ᱢᱤᱢᱤᱫ ᱯᱷᱩᱴᱵᱚᱞ ᱮᱱᱮᱡ ᱥᱮ ᱦᱟᱺᱰᱤ ᱧᱩ, ᱱᱤᱭᱟᱹ ᱠᱚᱜᱮ ᱠᱚ ᱪᱮᱫ ᱟᱠᱚᱣᱟ᱾ ᱵᱟᱫ ᱵᱟᱹᱠᱤ ᱡᱟᱦᱟᱸ ᱛᱤᱱᱟᱹᱜ ᱢᱮᱱᱟᱜᱼᱟ ᱵᱚᱞᱮ ᱛᱮᱦᱮᱧ ᱛᱤᱱᱟᱹᱜ ᱥᱴᱩᱰᱮᱱᱴ ᱦᱚᱞᱟ ᱢᱟᱦᱫᱮᱨ ᱠᱚ ᱫᱟᱞ ᱦᱚᱪᱚᱭᱮᱱ ᱯᱩᱞᱤᱥ ᱴᱷᱮᱡ ᱠᱷᱚᱡ ᱡᱚᱱᱛᱚᱨ ᱢᱚᱱᱛᱚᱨ ᱨᱮ, ᱛᱮᱦᱮᱧ ᱚᱸᱰᱮ ᱛᱤᱱᱟᱹᱜ ᱦᱚᱲ ᱠᱚ ᱞᱚᱠᱥᱟᱱ ᱦᱚᱪᱚᱭᱮᱱ, ᱚᱱᱟ ᱠᱚ ᱤᱫᱤ ᱠᱟᱛᱮ ᱵᱟᱯᱮ ᱨᱚᱲ ᱜᱮᱭᱟ, ᱵᱟᱯᱮ ᱵᱮᱱᱟᱣ ᱜᱮᱭᱟ ᱵᱷᱤᱰᱤᱭᱳ ᱠᱚᱦᱚᱸ᱾ ᱛᱮᱦᱮᱧ ᱧᱮᱞ ᱢᱮ ᱥᱮ ᱧᱮᱞ ᱯᱮ, ᱛᱮᱦᱮᱧ ᱤᱥᱟᱹᱭ ᱯᱷᱟᱫᱟᱨ ᱠᱚ, ᱯᱟᱥᱴᱚᱨ ᱠᱚ ᱛᱮᱦᱮᱧ ᱱᱚᱣᱟ ᱵᱟᱵᱚᱫ ᱨᱮ ᱛᱮᱦᱮᱧ ᱩᱱᱠᱩ ᱦᱚᱸᱠᱚ ᱜᱚᱲᱚᱜ ᱠᱟᱱᱟ, ᱩᱱᱠᱩ ᱥᱴᱩᱰᱮᱱᱴ ᱥᱟᱯᱳᱨᱴ ᱨᱮᱠᱚ ᱛᱟᱦᱮᱱ ᱠᱟᱱᱟ᱾ ᱡᱩᱫᱤ ᱦᱚᱸ ᱤᱥᱟᱹᱭ ᱦᱚᱲ ᱩᱱᱟᱹᱜ ᱟᱸᱴ ᱯᱮ ᱵᱟᱹᱲᱤᱡ ᱥᱮ ᱩᱱᱟᱹᱜ ᱵᱟᱹᱲᱤᱡ ᱯᱮ ᱧᱮᱞ ᱠᱚᱣᱟ, ᱩᱱᱠᱩ ᱠᱚ ᱠᱚᱫᱚᱢ ᱵᱟᱠᱚ ᱨᱟᱠᱟᱵ ᱠᱮᱭᱟ ᱥᱮ ᱩᱱᱠᱩ ᱥᱟᱯᱳᱨᱴ ᱨᱮ ᱵᱟᱠᱚ ᱛᱟᱦᱮᱸ ᱠᱚᱜᱼᱟ, ᱯᱩᱞᱤᱥ ᱥᱟᱯᱳᱨᱴ ᱜᱮᱠᱚ ᱦᱩᱭ ᱠᱚᱜᱼᱟ᱾ ᱢᱮᱱᱠᱷᱟᱱ ᱥᱴᱩᱰᱮᱱᱴ ᱪᱮᱫ ᱠᱚ ᱫᱳᱥ ᱠᱟᱫᱟ? ᱪᱮᱫ ᱦᱚᱸ ᱵᱟᱝ᱾ ᱯᱮᱯᱟᱨ ᱞᱤᱠᱚᱜ ᱠᱟᱱᱟ ᱚᱱᱟ ᱠᱷᱟᱹᱛᱤᱨ ᱛᱮ᱾ ᱴᱷᱤᱠ ᱜᱮᱭᱟ, ᱚᱠᱟᱴᱟᱜ ᱟᱠᱚᱣᱟᱜ ᱡᱟᱹᱨᱩᱲᱟᱜ ᱠᱟᱱᱟ ᱚᱱᱟ ᱵᱟᱠᱚ ᱧᱟᱢᱮᱫ ᱠᱟᱱᱟ, ᱚᱱᱟ ᱠᱷᱟᱹᱛᱤᱨ ᱛᱮᱠᱚ ᱥᱟᱯᱳᱨᱴᱚᱜ ᱠᱟᱱᱟ᱾ ᱟᱨ ᱨᱟᱦᱩᱞ ᱜᱟᱱᱫᱷᱤ ᱦᱚᱸ ᱩᱱᱠᱩᱭ ᱵᱤᱪ ᱨᱮᱜᱮ ᱛᱟᱦᱮᱸ ᱠᱟᱱᱟ, ᱩᱱᱠᱩᱭ ᱜᱚᱲᱚ ᱟᱠᱚ ᱠᱟᱱ ᱛᱟᱦᱮᱸ ᱠᱟᱱᱟ, ᱢᱮᱱᱠᱷᱟᱱ ᱩᱱᱤ ᱦᱚᱸᱠᱚ ᱠᱩᱴᱩᱢ ᱤᱫᱤ ᱠᱮᱫᱮᱭᱟ᱾ ᱯᱨᱚᱫᱷᱟᱱ ᱢᱚᱱᱛᱨᱤ ᱥᱟᱶᱛᱮ ᱞᱟᱹᱲᱦᱟᱹᱭ ᱦᱚᱲ ᱠᱟᱱᱟᱭ, ᱛᱚ ᱱᱩᱭ ᱦᱚᱸ ᱱᱩᱭ ᱯᱚᱨᱡᱚᱱᱛᱚ ᱵᱟᱠᱚ ᱤᱠᱟᱹ ᱞᱮᱫᱮᱭᱟ᱾ ᱛᱮᱦᱮᱧ ᱱᱚᱜᱼᱚ ᱱᱚᱝᱠᱟᱱᱟᱜ ᱨᱮ ᱟᱵᱚ ᱱᱚᱣᱟ ᱡᱟᱭᱜᱟ ᱨᱮ ᱦᱤᱡᱩᱜ ᱡᱟᱹᱨᱩᱲ᱾ ᱟᱫᱚ ᱵᱟᱝ, ᱛᱷᱚᱲᱟ ᱜᱟᱱᱮ ᱯᱟᱲᱦᱟᱣ ᱮᱱᱟ, ᱵᱟᱥ, ᱩᱱᱤ ᱫᱚ ᱮᱴᱟᱜ ᱪᱮᱫ ᱟᱭ ᱮᱦᱚᱵ ᱮᱱᱟ, ᱡᱚᱱᱛᱚᱨ ᱢᱚᱱᱛᱚᱨ, ᱛᱚᱱᱛᱨᱚ, ᱮᱢᱟᱱ ᱛᱮᱭᱟᱜ ᱡᱟᱹᱫᱩ ᱴᱚᱱᱟ ᱠᱚ ᱪᱮᱫ ᱠᱚ, ᱢᱤᱫ ᱵᱟᱨ ᱴᱟᱠᱟ ᱞᱩᱴᱩᱡ ᱡᱚᱝ ᱞᱟᱹᱜᱤᱫ ᱚᱡᱷᱟ ᱪᱮᱫ ᱟᱭ ᱠᱟᱱᱟ, ᱠᱟᱭᱨᱟ ᱵᱟᱛᱟᱥᱟ ᱟᱹᱜᱩᱭ ᱞᱟᱹᱜᱤᱫ, ᱚᱱᱟ ᱡᱟᱛᱮ ᱟᱡ ᱩᱲᱟᱹᱣ, ᱟᱨ ᱢᱤᱫ ᱵᱟᱨ ᱯᱷᱩᱲᱩᱜ ᱞᱟᱹᱜᱤᱫ, ᱵᱟᱨᱭᱟ ᱯᱮᱭᱟ ᱠᱩᱴᱤ ᱡᱤᱞ ᱠᱩᱴᱤ ᱞᱟᱹᱜᱤᱫ, ᱵᱟᱥ, ᱟᱨ ᱱᱟᱱᱟ ᱦᱚᱴᱚᱜ ᱞᱟᱹᱜᱤᱫ᱾ ᱚᱱᱟ ᱞᱟᱹᱜᱤᱫ ᱛᱮ ᱛᱮᱦᱮᱧ ᱟᱵᱚ ᱦᱚᱲ ᱫᱚ ᱚᱱᱟ ᱠᱚᱨᱮ ᱠᱚ ᱫᱚᱦᱚ ᱟᱠᱟᱫ ᱠᱚᱣᱟ᱾ ᱢᱮᱱᱠᱷᱟᱱ ᱟᱵᱚ ᱫᱚ ᱱᱩᱠᱩ ᱥᱴᱩᱰᱮᱱᱴ ᱞᱮᱠᱟᱜᱮ ᱵᱚᱞᱮ ᱟᱠᱚᱣᱟᱜ ᱡᱟᱹᱨᱩᱲᱟᱜ ᱥᱮ ᱟᱵᱚ ᱞᱟᱜᱟᱣ, ᱟᱵᱚᱣᱟᱜ ᱵᱟᱵᱚᱫ ᱨᱮ ᱚᱠᱟ ᱡᱟᱹᱨᱩᱲ ᱱᱚᱝᱠᱟ, ᱚᱱᱟ ᱞᱟᱹᱜᱤᱫ ᱢᱟ ᱵᱟᱵᱚᱱ ᱟᱥᱚᱜ ᱜᱮ ᱥᱮ ᱵᱟᱵᱚᱱ ᱠᱩᱨᱩᱢᱩᱴᱩᱭ ᱜᱮ᱾ ᱛᱷᱚᱲᱟ ᱜᱟᱱᱮ ᱯᱟᱲᱦᱟᱣ ᱠᱮᱫᱟ, ᱵᱟᱥ ᱩᱱᱤ ᱢᱮᱛᱟᱭ, "ᱦᱮᱸᱫᱟ ᱵᱟᱹᱵᱩ ᱯᱟᱲᱦᱟᱜ ᱵᱟᱹᱜᱤᱭ ᱢᱮ" ᱥᱮ "ᱦᱮᱸᱫᱟ ᱢᱟᱹᱭ ᱯᱟᱲᱦᱟᱜ ᱵᱟᱹᱜᱤᱭ ᱢᱮ᱾" ᱟᱨ ᱡᱩᱫᱤ ᱟᱡ ᱨᱮᱱ ᱠᱚᱲᱟ ᱠᱟᱱ ᱠᱷᱟᱡ ᱢᱮᱛᱟᱭ ᱪᱮᱫ, "ᱯᱟᱲᱦᱟᱜ ᱵᱟᱹᱜᱤᱭ ᱢᱮ ᱵᱟᱹᱵᱩ, ᱦᱚᱲ ᱮᱲᱮ ᱢᱟᱢ ᱪᱮᱫ ᱠᱮᱫ, ᱵᱟᱹᱦᱩ ᱟᱢᱟᱞᱮ᱾" ᱟᱨ ᱦᱚᱸᱜᱼᱚ ᱱᱚᱰᱮ ᱠᱷᱚᱱ ᱧᱮᱞ ᱢᱮ, ᱦᱟᱱᱮ ᱟᱹᱰᱤ ᱡᱤᱞᱤᱧ ᱦᱟᱥᱟᱭ ᱩᱫᱩᱜ ᱟᱭ ᱠᱟᱱᱟ, ᱱᱚᱣᱟ ᱫᱚ ᱟᱵᱚᱣᱟᱜ ᱠᱟᱱᱟ᱾ ᱛᱷᱚᱲᱟ ᱜᱟᱱᱮ ᱯᱟᱲᱦᱟᱣ ᱦᱚᱪᱚ ᱠᱮᱫᱮᱭᱟ, ᱵᱟᱥ ᱦᱟᱱᱮ ᱵᱟᱹᱦᱩ ᱱᱟᱭ, ᱢᱟᱱᱮ ᱟᱡ ᱨᱮᱱ ᱠᱚᱲᱟᱭ ᱵᱟᱹᱦᱩᱭᱟ ᱟᱨ ᱪᱟᱥᱚᱜ ᱨᱮ ᱵᱷᱤᱲᱟᱹᱣ ᱠᱮᱫᱮᱭᱟ᱾ ᱫᱟᱢᱟᱫᱩᱢ ᱠᱷᱟᱴᱟᱜ ᱢᱮ᱾ ᱛᱷᱚᱲᱟ ᱜᱟᱱ 7-8 ᱠᱞᱟᱥ ᱮ ᱯᱟᱲᱦᱟᱣ ᱦᱚᱪᱚ ᱞᱮᱠᱷᱟᱡ ᱜᱮ, ᱵᱟᱦ, ᱟᱹᱰᱤ ᱰᱷᱮᱨᱮ ᱯᱟᱲᱦᱟᱣ ᱠᱮᱫ ᱛᱤᱧᱟᱹ ᱤᱧ ᱨᱮᱱ ᱠᱚᱲᱟ ᱫᱚ, ᱟᱨ ᱞᱟᱹᱭ ᱵᱟᱲᱟ ᱠᱮᱫᱟ ᱜᱚᱴᱟ ᱴᱟᱺᱰᱤ᱾ ᱱᱚᱜᱼᱚ ᱱᱟ ᱠᱟᱱᱟ, ᱱᱚᱜᱼᱚ ᱱᱟ ᱰᱮᱢᱟᱜᱽ ᱠᱟᱱᱟ ᱡᱚᱛᱚ ᱠᱷᱚᱱ᱾ ᱱᱩᱠᱩ ᱥᱴᱩᱰᱮᱱᱴ ᱞᱮᱠᱟ ᱠᱷᱟᱡ ᱢᱟ ᱟᱵᱚ ᱢᱟ ᱚᱱᱠᱟ ᱜᱮ ᱪᱮᱫ ᱦᱩᱭ ᱠᱚᱜᱼᱟ ᱪᱮᱫ ᱦᱚᱸ ᱵᱟᱝ, ᱢᱮᱱᱠᱷᱟᱱ ᱩᱱᱠᱩ ᱞᱮᱠᱟ ᱟᱵᱚ ᱢᱟ ᱤᱭᱟᱹ ᱢᱟ ᱵᱟᱝ ᱞᱟᱜᱟᱣ ᱵᱚᱱᱟ ᱵᱚᱞᱮ᱾ ᱟᱵᱚ ᱵᱚᱱ ᱢᱮᱱᱟ, "ᱩᱱᱟᱹᱜ ᱰᱷᱮᱨ ᱴᱟᱠᱟ ᱫᱚᱧ ᱪᱤᱠᱟᱹᱭᱟ, ᱚᱠᱟ ᱠᱚᱨᱮᱧ ᱫᱚᱦᱚᱭᱟ?" ᱚᱱᱟ ᱠᱷᱟᱹᱛᱤᱨ ᱛᱮᱜᱮ ᱟᱵᱚ ᱥᱟᱱᱛᱟᱲ ᱫᱚᱵᱚᱱ ᱵᱚᱠᱟᱜ ᱠᱟᱱᱟ, ᱡᱟᱢᱵᱟᱜ ᱠᱟᱱᱟ ᱵᱚᱱ᱾ ᱟᱵᱚᱣᱟᱜ ᱵᱩᱫᱽᱫᱷᱤ ᱡᱮ ᱵᱚᱱ ᱠᱚᱢ ᱵᱚᱭᱮᱥ ᱨᱮᱜᱮ ᱵᱟᱯᱞᱟᱜ ᱢᱮ, ᱚᱱᱟ ᱠᱷᱟᱹᱛᱤᱨ ᱛᱮ ᱟᱵᱚᱣᱟᱜ ᱟᱹᱠᱤᱞ ᱦᱚᱸ ᱡᱟᱹᱥᱛᱤ ᱜᱮ ᱛᱟᱦᱮᱱ ᱠᱟᱱᱟ᱾ ᱠᱚᱢ ᱵᱚᱭᱮᱥ ᱨᱮ ᱵᱟᱯᱞᱟ ᱠᱟᱛᱮ ᱟᱹᱠᱤᱞ ᱰᱷᱮᱨᱚᱜᱼᱟ᱾ ᱟᱨ ᱚᱱᱟ ᱠᱷᱟᱹᱛᱤᱨ ᱛᱮᱜᱮ ᱟᱵᱚ ᱥᱟᱱᱛᱟᱲ ᱫᱚ ᱵᱚᱠᱟ ᱫᱚ ᱵᱟᱝ, ᱟᱹᱠᱤᱞᱟᱱ ᱦᱚᱲ ᱵᱚᱱ ᱦᱩᱭᱩᱜᱼᱟ᱾ ᱴᱷᱤᱠ ᱜᱮᱭᱟ, ᱪᱚᱱᱟᱨᱟᱢ ᱵᱮᱥᱨᱟ, ᱟᱢ ᱡᱮᱢ ᱵᱩᱜᱽᱞᱤᱢ ᱵᱮᱱᱟᱣ ᱠᱟᱱ, ᱜᱩᱱᱟᱹᱱᱚᱜ ᱢᱮ ᱪᱮᱫ ᱦᱩᱭᱩᱜ ᱠᱟᱱᱟ ᱪᱮᱫ ᱫᱚ ᱵᱟᱝ᱾ ᱟᱢ ᱫᱚ ᱯᱤᱭᱳᱨ ᱥᱟᱱᱛᱟᱲ ᱛᱮᱢ ᱨᱚᱲᱟ᱾ ᱱᱤᱛ ᱡᱮ ᱟᱹᱵᱤᱱ, ᱟᱹᱞᱤᱧ ᱟᱨ ᱪᱤᱞᱤ, ᱡᱩᱫᱤ ᱦᱚᱸ ᱟᱢ ᱡᱩᱫᱤ ᱚᱱᱠᱟᱢ ᱯᱨᱚᱪᱟᱨᱟ ᱥᱮᱢ ᱨᱚᱲᱟ, ᱛᱚᱵᱮ ᱠᱷᱟᱱ ᱩᱱᱠᱩ ᱴᱷᱮᱱ ᱢᱟ ᱤᱭᱟᱹ ᱢᱟ ᱵᱟᱹᱱᱩᱜ ᱜᱮ, ᱥᱤᱢᱟᱹ ᱜᱮ ᱵᱟᱹᱱᱩᱜᱼᱟ᱾ ᱡᱟᱦᱟᱸᱭ ᱦᱚᱲ ᱜᱮ ᱵᱮᱱ ᱢᱮᱱᱛᱮ ᱢᱮᱛᱟᱭ ᱠᱟᱱᱟ, ᱵᱟᱥ ᱚᱸᱰᱮ ᱫᱚ ᱠᱩᱪ ᱵᱷᱤ ᱪᱟᱞᱮᱜᱟ᱾ ᱚᱱᱠᱟ ᱠᱷᱟᱱ ᱢᱟ ᱥᱟᱹᱜᱟᱹᱭ ᱢᱟᱢ ᱵᱟᱹᱲᱤᱡ ᱪᱟᱵᱟ ᱠᱮᱫ ᱛᱟᱢᱟ᱾ ᱟᱢᱨᱮᱱ ᱦᱟᱯᱲᱟᱢ ᱠᱚᱦᱚᱸ ᱛᱚ ᱱᱚᱝᱠᱟ ᱫᱚ ᱵᱟᱠᱚ ᱞᱟᱹᱭ ᱟᱠᱟᱫ ᱢᱮᱭᱟ ᱡᱮ ᱱᱚᱝᱠᱟ ᱨᱚᱲ ᱢᱮ, ᱦᱟᱱᱠᱟ ᱨᱚᱲ ᱢᱮ, ᱥᱮ ᱦᱟᱱᱠᱟ᱾ ᱟᱵᱚ ᱵᱚᱱ ᱧᱮᱞ ᱞᱮᱠᱷᱟᱡ ᱮᱱᱮᱡ ᱥᱮᱨᱮᱧ ᱠᱷᱚᱱ ᱮᱦᱚᱵ ᱠᱟᱛᱮ ᱡᱚᱛᱚ ᱩᱱᱠᱩ ᱠᱚᱣᱟᱜ ᱡᱩᱫᱟᱹ, ᱟᱵᱚᱣᱟᱜ ᱡᱩᱫᱟᱹ᱾ ᱛᱤᱦᱤᱧ ᱧᱮᱞ ᱢᱮ, ᱟᱢ ᱫᱚ ᱩᱱᱠᱩ ᱥᱟᱶᱛᱮᱢ ᱥᱟᱴᱜᱷᱟᱴᱚᱜ ᱠᱟᱱᱟ ᱥᱮ ᱢᱤᱞᱟᱹ ᱵᱷᱟᱜᱟᱜ ᱠᱟᱱᱟᱢ ᱥᱮ ᱩᱱᱠᱩ ᱥᱟᱶᱛᱮᱢ ᱪᱮᱫ ᱠᱚᱪᱚᱝ ᱚᱱᱠᱟ ᱜᱮᱢ ᱡᱩᱨᱤ ᱤᱫᱤᱜ ᱠᱟᱱᱟ, ᱞᱮᱠᱪᱟᱨᱮᱫ ᱠᱟᱱᱟᱢ᱾ ᱟᱵᱚᱨᱮᱱ ᱟᱹᱜᱤᱞ ᱦᱟᱯᱲᱟᱢ ᱦᱚᱸ ᱚᱱᱠᱟ ᱫᱚ ᱵᱟᱠᱚ ᱛᱟᱦᱮᱸ ᱠᱟᱱᱟ, ᱚᱱᱠᱟ ᱫᱚ ᱵᱟᱠᱚ ᱨᱚᱲᱮᱫ ᱠᱟᱱ ᱛᱟᱦᱮᱸ ᱠᱟᱱᱟ᱾ ᱛᱤᱦᱤᱧ ᱟᱢ ᱩᱱᱠᱩ ᱥᱟᱶᱛᱮ ᱢᱤᱞᱟᱹᱜ ᱠᱟᱱ ᱞᱟᱹᱜᱤᱫ ᱟᱢ ᱡᱚᱛᱚᱣᱟᱜ ᱵᱟᱹᱭ ᱵᱟᱹᱭ ᱛᱮ ᱟᱢᱟᱜ ᱜᱮᱢ ᱟᱹᱠᱷᱨᱤᱧ ᱪᱟᱵᱟᱭᱮᱫ ᱠᱟᱱ ᱛᱟᱢᱟ᱾ ᱚᱱᱟ ᱫᱚ ᱟᱢ ᱵᱩᱡᱷᱟᱹᱣ ᱠᱟᱜ ᱢᱮᱥᱮ᱾ ᱚᱱᱟᱛᱤᱧ ᱢᱮᱱ ᱦᱚᱪᱚᱭ ᱠᱟᱱᱟ, ᱱᱚᱣᱟ ᱵᱷᱤᱰᱤᱭᱳ ᱫᱚ ᱟᱢ ᱞᱟᱹᱜᱤᱫ ᱤᱧ ᱟᱹᱜᱩ ᱞᱮᱫᱟ᱾ ᱫᱤᱞᱤᱯ ᱥᱚᱨᱮᱱ ᱢᱟ ᱛᱤᱱᱟᱹᱜ ᱤᱧ ᱨᱤᱯᱞᱟᱭᱮᱭᱟ, ᱩᱱᱤ ᱢᱟ ᱵᱟᱭ ᱟᱹᱠᱤᱞᱚᱜ ᱜᱮ, ᱫᱟᱱ ᱰᱟᱝᱨᱟ ᱠᱟᱱᱟᱭ, ᱪᱤᱠᱟᱹᱛᱮ ᱟᱹᱠᱤᱞᱚᱜ ᱵᱚᱞᱮ ᱫᱤᱞᱤᱯ ᱥᱚᱨᱮᱱ ᱫᱚ? ᱟᱨ ᱩᱱᱤ ᱵᱩᱜᱽᱲᱤ ᱦᱚᱲ ᱠᱟᱱᱟᱭ ᱵᱟᱝ, ᱵᱩᱜᱽᱲᱤ ᱜᱮ ᱛᱟᱦᱮᱱᱟ᱾ ᱟᱨ ᱟᱢ ᱞᱟᱹᱜᱤᱫ ᱠᱟᱱ ᱜᱮᱭᱟ ᱱᱚᱣᱟ ᱫᱚ, ᱡᱟᱛᱮ ᱟᱵᱚ ᱛᱟᱞᱟᱨᱮ ᱪᱮᱫ ᱞᱮᱠᱟ ᱥᱩᱞᱩᱠ ᱟᱨ ᱥᱟᱱᱛᱤ ᱥᱮ ᱢᱚᱡᱽ ᱟᱨ ᱱᱟᱯᱟᱭ ᱛᱮᱵᱚᱱ ᱛᱟᱦᱮᱱ, ᱚᱱᱟ ᱞᱟᱹᱜᱤᱫ ᱛᱮᱵᱚᱱ ᱠᱷᱚᱡᱚᱜ ᱢᱟ᱾ ᱫᱷᱚᱨᱚᱢ ᱠᱷᱟᱹᱛᱤᱨ ᱛᱮ ᱟᱞᱚᱵᱚᱱ ᱞᱟᱹᱲᱦᱟᱹᱭ ᱡᱷᱚᱜᱽᱲᱟᱜ ᱥᱮ ᱟᱞᱚᱵᱚᱱ ᱵᱮᱥᱩᱞᱩᱠᱚᱜ ᱢᱟ᱾ ᱢᱮᱱᱠᱷᱟᱱ ᱩᱱᱠᱩ ᱪᱮᱫ ᱞᱮᱠᱟ ᱥᱴᱩᱰᱮᱱᱴ ᱪᱮᱫ ᱞᱮᱠᱟ ᱢᱤᱞᱟᱹᱣ ᱢᱮᱱᱟᱜ ᱠᱚᱣᱟ, ᱛᱮᱦᱮᱧ ᱪᱮᱫ ᱞᱮᱠᱟ ᱦᱟᱱᱛᱮ ᱱᱟᱛᱮ ᱠᱷᱚᱱ ᱥᱟᱯᱳᱨᱴ ᱠᱚ ᱧᱟᱢ, ᱚᱱᱠᱟ ᱜᱮ ᱟᱵᱚ ᱦᱚᱸᱵᱚᱱ ᱛᱟᱦᱮᱱ ᱢᱟ᱾ ᱤᱧ ᱫᱚ ᱚᱱᱟᱜᱤᱧ ᱢᱮᱱᱟ᱾ ᱛᱚ ᱛᱮᱦᱮᱧᱟᱜ ᱵᱷᱤᱰᱤᱭᱳ ᱫᱚ ᱤᱱᱠᱟ ᱜᱮ, ᱮᱴᱟᱜ ᱵᱷᱤᱰᱤᱭᱳ ᱧᱟᱯᱟᱢ ᱠᱟᱱᱟ, ᱢᱮᱱ ᱥᱮ ᱢᱩᱪᱟᱹᱫ ᱨᱮ ᱡᱤᱥᱩ ᱢᱟᱨᱟᱝ᱾